ᱱᱤᱛᱚᱜ ᱫᱚᱵᱚᱱ ᱧᱟᱢ ᱟᱠᱟᱫᱮᱭᱟ ᱵᱷᱤᱢᱣᱟᱨ ᱢᱩᱨᱢᱩ, ᱡᱟᱦᱟᱸᱭ ᱫᱚ ᱯᱚᱱᱰᱤᱛ ᱨᱚᱜᱷᱩᱱᱟᱛᱷ ᱢᱩᱨᱢᱩ, ᱢᱮᱱᱮᱫ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ, ᱥᱟᱹᱨᱤ ᱫᱷᱚᱨᱚᱢ ᱯᱷᱟᱭᱴᱟᱨ ᱜᱨᱩᱯ ᱠᱚ ᱜᱟᱯᱟᱞ ᱢᱟᱨᱟᱣ ᱮᱫᱟ᱾ ᱟᱞᱮ ᱫᱚ ᱵᱟᱞᱮ ᱵᱚᱫᱱᱟᱢᱮ ᱠᱟᱱᱟ, ᱟᱯᱮ ᱜᱩᱨᱩ ᱜᱚᱢᱠᱮ ᱯᱮ ᱦᱤᱱ ᱯᱮ ᱢᱚᱱᱮᱭᱮ ᱠᱟᱱᱟ᱾ ᱟᱡᱟᱜ ᱚᱞᱟᱜ ᱵᱟᱯᱮ ᱮᱢᱟᱭ ᱠᱟᱱᱟ᱾ ᱵᱮᱝᱜᱚᱞ ᱨᱮ ᱟᱨ ᱱᱚᱰᱮ ᱯᱮ ᱵᱟᱝᱟ, ᱱᱚᱝᱠᱟ ᱠᱷᱟᱱ ᱫᱚ ᱤᱧ ᱫᱚ ᱟᱯᱮ ᱥᱟᱞᱟᱜ ᱫᱚ ᱵᱟᱹᱧ ᱜᱟᱞᱢᱟᱨᱟᱣᱟ᱾ ᱵᱟᱵᱟ, ᱟᱢ ᱤᱧ ᱵᱮᱥ ᱵᱮᱥ ᱤᱧ ᱢᱮᱛᱟ ᱯᱮ ᱠᱟᱱᱟ᱾ ᱵᱟᱵᱟ, ᱤᱧ ᱢᱮᱱᱫᱟᱹᱧ ᱡᱩᱠᱛᱤ ᱥᱚᱝᱜᱚ ᱠᱟᱛᱷᱟ ᱡᱚᱠᱷᱚᱱᱤᱧ ᱠᱩᱞᱤᱭᱮᱫ ᱢᱮᱭᱟ᱾ ᱟᱹᱵᱤᱱᱟᱜ ᱱᱚᱢᱵᱚᱨ ᱚᱠᱟ ᱠᱷᱚᱱ ᱵᱤᱱ ᱢᱮᱱᱮᱫᱼᱟ? ᱟᱞᱮ ᱫᱚ ᱵᱮᱝᱜᱚᱞ ᱠᱷᱚᱱᱟᱜ ᱞᱮ ᱵᱟᱠᱷᱮᱲ ᱮᱫᱟ, ᱱᱚᱣᱟ ᱫᱚ ᱯᱩᱨᱩᱞᱤᱭᱟᱹ ᱡᱮᱞᱟ᱾ ᱟᱪᱪᱷᱟ᱾ ᱦᱮᱸ, ᱟᱫᱚ ᱚᱱᱟᱜᱮ ᱠᱤᱪᱷᱩ ᱢᱮᱱᱟᱜ ᱞᱮᱭᱟ, ᱟᱫᱚ ᱢᱟ ᱛᱟᱦᱞᱮ ᱦᱳᱭ ᱚᱱᱟᱜᱮ ᱠᱤᱪᱷᱩ ᱟᱨᱚ ᱠᱚ ᱵᱩᱡᱷᱟᱹᱜ ᱞᱟᱹᱜᱤᱫ, ᱱᱚᱣᱟ ᱵᱩᱡᱽ ᱡᱚᱝᱟᱜ ᱞᱟᱹᱜᱤᱫ ᱛᱟᱦᱞᱮ᱾ ᱯᱷᱳᱱ ᱛᱮᱫᱚ ᱚᱱᱠᱟ ᱫᱚ ᱵᱟᱭ ᱜᱟᱱᱚᱜᱼᱟ, ᱤᱧ ᱯᱚᱛᱚᱵ ᱤᱧ ᱵᱷᱮᱡᱟ ᱟᱯᱮᱭᱟ, ᱢᱟᱨᱮᱱᱟᱜ ᱡᱟᱦᱟᱸ 57 ᱨᱮ ᱦᱩᱭ ᱞᱮᱱᱟ᱾ ᱦᱮᱸ, ᱟᱨ ᱚᱱᱟ ᱱᱚᱣᱟ ᱟᱹᱵᱤᱱᱟᱜ ᱱᱚᱢᱵᱚᱨ ᱨᱮ ᱦᱳᱣᱟᱴᱥᱮᱯ ᱠᱟᱛᱮᱧ ᱵᱷᱮᱡᱟ ᱟᱹᱵᱤᱱᱟ, ᱟᱨ ᱯᱟᱲᱦᱟᱣ ᱯᱮ᱾ ᱮᱠᱫᱚᱢ ᱡᱟᱦᱟᱸ ᱪᱷᱟᱯᱟ ᱞᱮᱱᱟ, ᱚᱱᱟ ᱛᱟᱭᱱᱚᱢ ᱩᱠᱩ ᱠᱩᱢᱵᱽᱲᱩ ᱛᱮ ᱟᱹᱰᱤ ᱜᱟᱱ ᱦᱚᱲ ᱠᱚ ᱪᱷᱟᱯᱟ ᱠᱮᱜᱼᱟ᱾ ᱱᱚᱰᱮ ᱡᱷᱟᱲᱜᱨᱟᱢ ᱠᱷᱚᱱ ᱟᱹᱰᱤ ᱜᱟᱱ ᱚᱱᱟ ᱟᱲᱟᱝ ᱠᱚᱦᱚᱸ ᱠᱚ ᱢᱟᱱᱮ ᱦᱟᱲᱟᱜ ᱟᱠᱟᱜᱼᱟ ᱠᱚ, ᱦᱩᱲᱟᱹᱜ ᱟᱠᱟᱜᱼᱟ ᱠᱚ᱾ ᱢᱮᱱᱠᱷᱟᱱ ᱮᱠᱵᱟᱨ ᱱᱟᱦᱟᱜ ᱤᱧ ᱵᱷᱮᱡᱟ ᱟᱯᱮᱭᱟ, ᱚᱱᱟᱨᱮ ᱯᱟᱲᱦᱟᱣ ᱯᱮ᱾ ᱦᱚᱸᱜᱼᱚ ᱱᱚᱣᱟ ᱠᱚ ᱢᱤᱫᱴᱟᱝ ᱵᱟᱨᱭᱟ ᱡᱮᱢᱚᱱ ᱟᱵᱚᱣᱟᱜ ᱟᱹᱰᱤ ᱡᱳᱨ ᱵᱚᱞᱚᱜ ᱠᱟᱱᱟ, ᱡᱮᱢᱚᱱ ᱱᱚᱜᱼᱚᱭ ᱡᱟᱦᱟᱸ ᱨᱚᱲ ᱨᱮ ᱢᱤᱫᱴᱟᱝ ᱨᱚᱲ ᱛᱮᱫ, ᱡᱟᱦᱟᱸ ᱫᱚ ᱵᱮᱱ ᱟᱛᱮᱫ ᱡᱟᱦᱟᱸ ᱠᱟᱛᱷᱟᱢ ᱨᱚᱲ ᱦᱚᱪᱚᱭᱮᱫᱟ, ᱱᱚᱣᱟ ᱫᱚ ᱨᱚᱜᱷᱩᱱᱟᱛᱷ ᱢᱩᱨᱢᱩ ᱫᱚ ᱡᱟᱦᱟᱸ ᱛᱤᱱᱟᱹᱜ ᱟᱸᱡᱚᱢ ᱟᱠᱟᱫ ᱛᱟᱭᱟ ᱥᱮ ᱡᱟᱦᱟᱸ ᱛᱤᱱᱟᱹᱜ ᱚᱱᱚᱬᱦᱮ ᱥᱮ ᱠᱟᱹᱦᱱᱤ ᱠᱚ ᱟᱸᱡᱚᱢ ᱟᱠᱟᱫ ᱛᱟᱭᱟ, ᱚᱠᱟᱴᱟᱜ ᱨᱮᱦᱚᱸ ᱵᱮᱱ ᱠᱟᱛᱷᱟ ᱫᱚ ᱵᱟᱭ ᱨᱚᱲ ᱦᱚᱪᱚ ᱟᱠᱟᱫ ᱛᱟᱵᱚᱱ ᱛᱟᱦᱮᱸ ᱠᱟᱱᱟ᱾ ᱟᱫᱚ ᱟᱞᱮ ᱫᱚ ᱚᱱᱟ ᱛᱮᱜᱮ ᱱᱚᱣᱟ ᱞᱤᱧ ᱞᱟᱹᱭ ᱟᱵᱤᱱ ᱠᱟᱱᱟ᱾ ᱦᱮᱸ᱾ ᱟᱢ ᱢᱟᱢ ᱨᱚᱲᱮᱫ ᱜᱮᱭᱟ, ᱟᱢ ᱥᱟᱶᱛᱮ ᱟᱢᱟᱜ ᱢᱟᱹᱱ ᱦᱚᱸ ᱢᱮᱱᱟᱜᱼᱟ ᱥᱮ? ᱦᱮᱸ᱾ ᱚᱸᱰᱮ ᱢᱮᱱᱟᱜᱼᱟ᱾ ᱟᱫᱚ ᱱᱚᱰᱮ ᱨᱮᱦᱚᱸ ᱢᱮᱱᱟᱜ ᱜᱮᱭᱟ᱾ ᱵᱟᱝᱟ, ᱵᱟᱝᱟ, ᱤᱝᱞᱤᱥ ᱨᱮᱦᱚᱸ ᱢᱮᱱᱟᱜ ᱜᱮᱭᱟ᱾ ᱤᱭᱩ, ᱦᱮᱸ᱾ ᱤᱭᱩ ᱫᱚ ᱟᱢ ᱠᱟᱱ ᱜᱮᱭᱟᱢ, ᱟᱨᱦᱚᱸ ᱩᱱᱤ ᱤᱭᱩ ᱜᱮ ᱚᱸᱰᱮ ᱜᱮ ᱟᱨᱦᱚᱸ ᱢᱤᱫᱴᱤᱡ ᱥᱮᱱᱴᱮᱱᱥ ᱮᱢ ᱞᱟᱜᱟᱣ ᱞᱮᱠᱷᱟᱱ ᱢᱟᱱᱮ ᱟᱯᱱᱤᱭᱮᱱᱟ, ᱛᱩᱢᱤ ᱟᱨ ᱟᱯᱱᱤ᱾ ᱦᱮᱸ᱾ ᱟᱫᱚ ᱟᱞᱮ ᱫᱚ ᱚᱱᱠᱟ ᱜᱮᱞᱮ ᱨᱚᱲᱟ᱾ ᱟᱢ ᱫᱚ ᱚᱱᱟ ᱫᱚ ᱡᱮᱢᱚᱱ ᱵᱷᱟᱹᱜᱽᱱᱟᱹ ᱜᱤᱫᱽᱨᱟᱹ ᱠᱚᱫᱚ ᱟᱞᱮ ᱫᱚ ᱜᱚ ᱦᱚᱸᱞᱮ ᱢᱮᱛᱟ ᱠᱚᱣᱟ, ᱟᱨ ᱡᱟᱦᱟᱸ ᱥᱮᱫ ᱦᱚᱸ ᱚᱠᱟ ᱵᱤᱱ ᱪᱟᱞᱟᱣ ᱞᱮᱱᱟ, ᱩᱱᱠᱩ ᱫᱚ ᱫᱩᱞᱟᱹᱲ ᱛᱮ, ᱟᱨ ᱟᱡ ᱮ ᱢᱟᱹᱱᱮ ᱛᱮ, ᱚᱱᱠᱟ ᱱᱚᱛᱮ ᱫᱚ ᱟᱞᱮ ᱫᱚ ᱯᱚᱦᱚᱴ ᱢᱮᱱᱟᱜᱼᱟ᱾ ᱦᱮᱸ, ᱟᱫᱚ ᱱᱚᱝᱠᱟᱜ ᱠᱟᱱᱟ, ᱟᱵᱚ ᱫᱚ ᱜᱚ ᱵᱟᱵᱟ ᱫᱚ, ᱜᱚᱜᱚ ᱦᱚᱸ, ᱜᱚᱜᱚ ᱵᱟᱵᱟ, ᱡᱟᱦᱟᱸᱭ ᱜᱚᱜᱚ ᱵᱟᱵᱟ ᱫᱚ ᱢᱟᱨᱟᱝ ᱢᱟᱹᱱ ᱠᱚᱫᱚ ᱵᱟᱹᱱᱩᱜ ᱠᱚᱣᱟ᱾ ᱟᱫᱚ ᱜᱚᱜᱚ ᱵᱟᱵᱟ ᱫᱚ ᱠᱤ ᱵᱮᱱ ᱟᱛᱮ ᱵᱚᱱ ᱢᱮᱱ ᱵᱟᱲᱟ ᱠᱚᱣᱟ? ᱦᱮᱸ, ᱢᱮᱛᱟ ᱠᱚᱜᱮᱭᱟᱞᱮ, ᱚᱠᱟᱛᱮ ᱵᱤᱱ ᱥᱮᱱ ᱞᱮᱱᱟ, ᱚᱠᱟᱛᱮ ᱵᱟᱵᱤᱱ ᱥᱮᱱ ᱞᱮᱱᱟ? ᱮᱠᱞᱟ ᱜᱮ ᱨᱮᱦᱚᱸ, ᱟᱡ ᱟᱨ ᱟᱡᱟᱜ ᱢᱟᱹᱱ᱾ ᱚᱱᱟ ᱫᱚ ᱠᱟᱛᱷᱟ ᱨᱮᱱᱟᱜ ᱢᱤᱫᱴᱤᱡ ᱥᱚᱵᱷᱟ ᱞᱮ ᱢᱮᱛᱟᱜᱼᱟ᱾ ᱟᱨ ᱵᱟᱝ, ᱟᱫᱚ ᱚᱸᱰᱮ ᱠᱟᱹᱴᱤᱡ ᱠᱩᱞᱤ ᱛᱟᱵᱚᱱ ᱢᱮ, ᱭᱩ ᱵᱟᱵᱟ ᱦᱚᱸ ᱵᱤᱱ ᱜᱮ ᱦᱩᱭᱱᱟ, ᱟᱨ ᱵᱷᱟᱹᱜᱽᱱᱟᱹ ᱛᱟᱠᱚ ᱦᱚᱸ ᱴᱷᱤᱠ ᱜᱮ, ᱚᱱᱟ ᱵᱩᱡᱽ ᱮᱱᱟ᱾ ᱟᱫᱚ ᱵᱚᱞᱮ ᱛᱟᱦᱞᱮ ᱱᱩᱠᱩ ᱦᱚᱧᱦᱟᱨ ᱛᱚᱨᱚᱯ ᱠᱚᱨᱮ ᱫᱚ ᱵᱚᱞᱮ ᱪᱮᱫ ᱞᱮᱠᱟ ᱵᱚᱱ ᱢᱮᱛᱟ ᱠᱚᱣᱟ? ᱡᱟᱶᱟᱭ ᱠᱚᱦᱚᱸ ᱞᱮ ᱢᱮᱛᱟ ᱠᱚᱜᱮᱭᱟ, ᱦᱚᱧᱦᱟᱨ ᱠᱚᱦᱚᱸ ᱞᱮ ᱢᱮᱛᱟ ᱠᱚᱜᱮᱭᱟ᱾ ᱤᱨᱤᱞ ᱠᱚᱲᱟ ᱠᱚ? ᱤᱨᱤᱞ ᱠᱚᱲᱟ ᱦᱩᱰᱤᱧ ᱠᱚᱫᱚ ᱭᱟ ᱜᱮ, ᱪᱮᱞᱟ ᱚᱠᱟᱢ ᱪᱟᱞᱟᱣ ᱞᱮᱱᱟ? ᱟᱫᱚ ᱛᱟᱦᱞᱮ ᱩᱱᱤ ᱫᱚ ᱢᱟᱹᱱ ᱫᱚ ᱵᱟᱝ ᱮᱢ ᱜᱟᱱᱚᱜᱼᱟ ᱠᱤ? ᱟᱫᱚ ᱩᱱᱤ ᱫᱚ ᱦᱩᱰᱤᱧ ᱜᱮᱫᱚ᱾ ᱟᱨ ᱱᱩᱭ ᱫᱚ ᱵᱷᱟᱹᱜᱽᱱᱟᱹ ᱜᱤᱫᱽᱨᱟᱹ ᱫᱚ ᱵᱚᱭᱦᱟ ᱢᱟᱭᱟᱢ ᱦᱟᱹᱴᱤᱧ ᱠᱟᱱᱟᱭ ᱥᱮ᱾ ᱦᱮᱸ᱾ ᱚᱸᱰᱮ ᱫᱚ ᱫᱩᱞᱟᱹᱲ ᱟᱲᱟᱝ ᱵᱩᱡᱷᱟᱹᱜ ᱦᱩᱭᱩᱜᱼᱟ᱾ ᱱᱚᱛᱮ ᱫᱚ ᱚᱱᱠᱟ ᱜᱮ ᱟᱞᱮ ᱫᱚ ᱯᱚᱦᱚᱴ ᱢᱮᱱᱟᱜᱼᱟ᱾ ᱵᱟᱝᱟ ᱜᱚᱢᱠᱮ, ᱟᱫᱚ ᱱᱚᱰᱮ ᱵᱷᱟᱹᱜᱽᱱᱟᱹ ᱦᱚᱸᱛᱚ ᱦᱩᱰᱤᱧ ᱜᱮᱫᱚ᱾ ᱟᱨᱮ, ᱩᱱᱤ ᱫᱚ ᱢᱟᱭᱟᱢ ᱦᱟᱹᱴᱤᱧ ᱠᱟᱱ ᱫᱚᱭ᱾ ᱢᱟᱭᱟᱢ ᱦᱟᱹᱴᱤᱧᱤᱡ ᱠᱟᱱᱛᱮ ᱩᱱᱤ ᱫᱚ ᱵᱮᱱ ᱢᱮᱱ ᱦᱩᱭᱩᱜ ᱠᱟᱱᱟ᱾ ᱦᱳᱭ, ᱪᱮᱞᱮ ᱵᱷᱟᱹᱜᱽᱱᱟᱹ ᱚᱠᱟᱢ ᱥᱮᱱ ᱞᱮᱱᱟ? ᱦᱮᱸ, ᱟᱫᱚ ᱱᱚᱰᱮ ᱱᱚᱝᱠᱟᱜ ᱠᱟᱱᱟ, ᱡᱮᱢᱚᱱ ᱥᱟᱵ ᱢᱮ, ᱟᱞᱟᱝ ᱫᱚ ᱢᱟᱭᱟᱝ ᱦᱟᱹᱴᱤᱧ ᱫᱚ ᱦᱟᱸᱜ ᱞᱟᱝ ᱵᱟᱝ ᱠᱟᱱᱟ᱾ ᱦᱳᱭ᱾ ᱟᱫᱚ ᱛᱟᱦᱞᱮ ᱟᱞᱟᱝ ᱫᱚ ᱛᱟᱦᱞᱮ ᱚᱠᱟ ᱞᱮᱠᱟᱱᱟᱜ ᱢᱟᱹᱱ ᱛᱮ ᱛᱟᱦᱞᱮ ᱚᱱᱟ ᱵᱮᱱ ᱫᱚ ᱦᱤᱡᱩᱜ ᱠᱟᱱᱟ? ᱢᱟᱱᱮ ᱱᱚᱜᱼᱚᱭ ᱡᱮ ᱡᱟᱦᱟᱸ ᱫᱚ ᱢᱟᱭᱟᱝ ᱦᱟᱹᱴᱤᱧ ᱦᱚᱛᱮᱡ ᱛᱮ ᱢᱟᱹᱱ ᱢᱮᱱ ᱦᱩᱭᱩᱜ ᱠᱟᱱᱟ᱾ ᱵᱟᱝᱟ, ᱟᱹᱵᱤᱱ ᱡᱩᱫᱤ ᱟᱹᱞᱤᱧ ᱠᱷᱚᱱ ᱵᱤᱱ ᱥᱮᱬᱟ, ᱮᱱᱠᱷᱟᱱ ᱥᱮᱬᱟ ᱦᱚᱲᱟᱜ ᱢᱟᱹᱱ ᱞᱮᱠᱟᱛᱮ ᱟᱞᱮ ᱫᱚ ᱵᱤᱱ ᱫᱚᱞᱮ ᱢᱮᱱ ᱜᱮᱭᱟ᱾ ᱟᱫᱚ ᱮᱠ ᱵᱚᱪᱚᱱ, ᱵᱚᱦᱩ ᱵᱚᱪᱚᱱ, ᱫᱤ ᱵᱚᱪᱚᱱ, ᱚᱱᱠᱟ ᱵᱟᱝᱞᱟ ᱛᱮᱫᱚ ᱟᱞᱚᱵᱤᱱ ᱥᱮᱱᱚᱜᱼᱟ᱾ ᱦᱳᱭ᱾ ᱵᱟᱝ, ᱵᱟᱝ, ᱟᱫᱚ ᱚᱱᱟᱜᱮ ᱢᱮᱱ ᱦᱩᱭᱩᱜ ᱠᱟᱱᱟ, ᱟᱵᱚ ᱫᱚ ᱡᱮᱢᱚᱱ ᱜᱩᱨᱩ ᱜᱚᱢᱠᱮ ᱡᱟᱦᱟᱸ ᱫᱚ ᱢᱤᱫ ᱠᱟᱛᱷᱟ ᱛᱮᱜᱮ ᱨᱚᱲ ᱦᱚᱴᱚ ᱠᱟᱫᱟ, ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ᱾ ᱵᱟᱝᱟ, ᱟᱫᱚ ᱜᱩᱨᱩ ᱜᱚᱢᱠᱮ ᱱᱚᱣᱟ ᱦᱚᱸᱭ ᱢᱮᱱ ᱟᱠᱟᱫ ᱜᱮᱭᱟ, ᱵᱟᱲᱟᱭᱟᱞᱤᱧ, ᱚᱞ ᱢᱮᱱᱟᱜ ᱛᱟᱵᱚ ᱫᱚ ᱪᱮᱫ ᱞᱟᱹᱜᱤᱫ ᱵᱟᱭ ᱢᱮᱱᱟ? ᱨᱚᱲ ᱢᱮᱱᱟᱜ ᱛᱟᱵᱚ ᱫᱚ ᱪᱮᱫ ᱞᱟᱹᱜᱤᱫ ᱵᱟᱭ ᱢᱮᱱᱟ? ᱦᱮᱸ, ᱟᱫᱚ ᱱᱚᱰᱮ ᱱᱚᱝᱠᱟᱜ ᱠᱟᱱᱟ, ᱟᱵᱚ ᱫᱚ ᱢᱩᱰᱟᱹ ᱳᱨᱟᱝᱟᱜ ᱡᱟᱦᱮᱨ ᱛᱷᱟᱱ ᱫᱚᱠᱚ ᱢᱮᱛᱟᱜ ᱠᱟᱱᱟ ᱥᱟᱨᱱᱟ᱾ ᱟᱨ ᱚᱱᱟ ᱥᱟᱨᱱᱟ ᱨᱮᱭᱟᱜ ᱤᱭᱟᱹ ᱫᱚ ᱦᱩᱭᱩᱜ ᱠᱟᱱᱟ ᱥᱟᱹᱨᱤ, ᱢᱟᱱᱮ ᱥᱟᱨᱱᱟ ᱨᱮᱭᱟᱜ ᱜᱩᱱ ᱛᱮᱫ ᱫᱚ ᱥᱟᱹᱨᱤ ᱠᱟᱱᱟ᱾ ᱜᱩᱱ ᱛᱮᱫ ᱫᱚ ᱦᱩᱭᱩᱜ ᱠᱟᱱᱟ ᱥᱟᱹᱨᱤ᱾ ᱟᱫᱚ ᱡᱩᱫᱤ ᱢᱮᱱᱫᱟᱹᱧ ᱡᱟᱦᱮᱨ ᱨᱮᱭᱟᱜ ᱜᱩᱱ ᱛᱮᱫ ᱡᱩᱫᱤ ᱥᱟᱹᱨᱤ ᱦᱩᱭᱩᱜᱼᱟ, ᱛᱟᱦᱚᱞᱮ ᱟᱵᱚ ᱥᱟᱱᱛᱟᱲ ᱫᱚ ᱚᱱᱟ ᱥᱟᱨᱱᱟ ᱵᱟᱝ ᱢᱮᱱ ᱠᱟᱛᱮ ᱫᱚ ᱡᱟᱦᱮᱨ ᱜᱮ ᱢᱮᱱ ᱫᱚ ᱫᱚᱨᱠᱟᱨ ᱠᱟᱱ ᱛᱟᱵᱚᱱᱟ, ᱡᱟᱦᱮᱨ ᱫᱷᱚᱨᱚᱢ᱾ ᱠᱟᱛᱷᱟ ᱫᱚ ᱱᱚᱝᱠᱟᱜ ᱠᱟᱱᱟ᱾ ᱢᱟᱱᱮ ᱵᱟᱝ, ᱱᱚᱣᱟ ᱫᱚ ᱟᱨᱦᱚᱸ ᱠᱚᱱᱴᱨᱳᱵᱷᱟᱨᱥᱤ ᱥᱮᱫ ᱵᱤᱱ ᱟᱹᱜᱩᱭᱮᱫᱼᱟ᱾ ᱥᱟᱨᱱᱟ ᱚᱠᱟ ᱠᱷᱚᱱ ᱦᱮᱡ ᱮᱱᱟ, ᱚᱱᱟ ᱦᱚᱸ ᱵᱟᱹᱵᱤᱱ ᱵᱩᱡᱷᱟᱹᱣ ᱛᱤᱭᱳᱜ ᱠᱟᱜᱼᱟ᱾ ᱦᱮᱸ, ᱦᱳᱭ, ᱚᱱᱟ ᱜᱮ ᱵᱟᱝᱞᱮ ᱵᱩᱡᱽ ᱟᱠᱟᱫ ᱨᱮᱜᱮ ᱛᱚ, ᱥᱟᱨᱱᱟ ᱡᱮ ᱚᱠᱟ ᱥᱮᱫ ᱠᱷᱚᱱᱟᱜ ᱟᱵᱚᱣᱟᱜ ᱥᱟᱱᱛᱟᱲᱟᱜ ᱨᱮ ᱦᱤᱡᱩᱜ ᱠᱟᱱᱟ, ᱚᱱᱟ ᱫᱚ ᱵᱟᱝ ᱞᱮ ᱵᱩᱡᱷᱟᱹᱣ ᱛᱤᱭᱳᱜ᱾ ᱤᱧ ᱢᱤᱫᱴᱤᱡ ᱴᱟᱥᱠ ᱤᱧ ᱮᱢᱟ ᱯᱮ ᱠᱟᱱᱟ, ᱦᱤᱛᱟᱹᱞ ᱯᱚᱛᱚᱵ ᱡᱚᱜᱟᱲ ᱯᱮ, ᱮᱦᱚᱵ ᱠᱷᱚᱱ ᱢᱩᱪᱟᱹᱫ ᱫᱷᱟᱹᱨᱤᱡ ᱯᱟᱲᱦᱟᱣ ᱯᱮ᱾ ᱡᱩᱫᱤ ᱵᱟᱝᱟ, ᱤᱧ ᱦᱳᱣᱟᱴᱥᱮᱯ ᱨᱤᱧ ᱵᱷᱮᱡᱟ ᱟᱯᱮᱭᱟ ᱮᱛᱚᱦᱚᱵ ᱠᱷᱚᱱ᱾ ᱟᱨ ᱱᱚᱣᱟ ᱫᱚ ᱡᱮᱢᱚᱱ ᱟᱹᱰᱤ ᱜᱟᱱ ᱦᱚᱲ ᱠᱚ ᱱᱚᱣᱟ ᱠᱚᱱᱴᱨᱳᱵᱷᱟᱨᱥᱤ ᱠᱚ ᱟᱹᱜᱩᱭᱟ ᱟᱹᱫᱤᱵᱟᱹᱥᱤ ᱪᱮᱛᱟᱱ ᱨᱮ᱾ ᱧᱮᱞ ᱠᱚᱵᱤᱱ, ᱩᱲᱤᱥᱥᱟ ᱨᱮᱱ ᱩᱲᱤᱭᱟᱹ ᱢᱮᱱᱟᱜ ᱠᱚᱣᱟ, ᱟᱱᱫᱷᱨᱟ ᱨᱮᱱ ᱛᱮᱞᱮᱝᱜᱤ ᱢᱮᱱᱟᱜ ᱠᱚᱣᱟ, ᱵᱤᱦᱟᱨ ᱨᱮᱱ ᱵᱤᱦᱟᱨᱤ ᱢᱮᱱᱟᱜ ᱠᱚᱣᱟ, ᱜᱩᱡᱽᱨᱟᱴ ᱨᱮᱱ ᱜᱩᱡᱽᱨᱟᱴᱤ ᱢᱮᱱᱟᱜ ᱠᱚᱣᱟ, ᱠᱚᱨᱱᱟᱴᱚᱠ ᱨᱮᱦᱚᱸ ᱚᱱᱠᱟ ᱜᱮ, ᱜᱚᱴᱟ ᱜᱮ᱾ ᱩᱱᱠᱩ ᱫᱚ ᱛᱤᱥ ᱦᱚᱸ ᱵᱟᱠᱚ ᱨᱟᱯᱟᱪᱟᱜ ᱠᱟᱱᱟ᱾ ᱟᱹᱵᱤᱱ ᱞᱤᱧ ᱞᱟᱹᱭ ᱟᱹᱵᱤᱱ ᱠᱟᱱᱟ, ᱟᱭᱟᱯᱯᱟ, ᱥᱤᱵ ᱟᱨ ᱦᱟᱱᱮ ᱵᱤᱥᱱᱩᱭ ᱦᱚᱯᱚᱱ ᱠᱟᱱᱟ᱾ ᱢᱮᱱᱠᱷᱟᱱ ᱱᱩᱠᱩ ᱦᱚᱸ ᱚᱱᱟ ᱵᱟᱠᱚ ᱵᱤᱨᱳᱫᱟ ᱡᱮ ᱵᱟᱝᱟ, ᱩᱱᱠᱩ ᱢᱤᱫᱴᱤᱡ ᱢᱟᱱᱱᱚᱛᱟ ᱢᱮᱱᱟᱜᱼᱟ, ᱚᱠᱟ ᱪᱮᱫ ᱞᱮᱠᱟ ᱚᱱᱟ ᱚᱢᱨᱤᱛ ᱦᱟᱹᱴᱤᱧ ᱡᱚᱦᱚᱜ᱾ ᱤᱧ ᱦᱚᱸ ᱱᱚᱣᱟ ᱠᱟᱹᱦᱱᱤ ᱠᱚᱫᱚᱧ ᱟᱸᱡᱚᱢ ᱵᱟᱲᱟ ᱛᱚ ᱮᱴᱟᱜ ᱦᱚᱲᱟᱜ ᱦᱚᱸ᱾ ᱟᱨ ᱱᱩᱠᱩ ᱦᱚᱸ ᱢᱩᱥᱚᱞᱢᱟᱱ ᱦᱚᱸ ᱧᱮᱞ ᱠᱚᱵᱤᱱ, ᱩᱱᱠᱩ ᱦᱚᱸᱠᱚ ᱦᱟᱹᱴᱤᱧᱚᱜ ᱠᱟᱱᱟ, ᱚᱠᱚᱭ ᱥᱤᱭᱟᱜ ᱠᱟᱱᱟᱭ, ᱚᱠᱚᱭ ᱫᱚ ᱥᱩᱱᱱᱤᱜ ᱠᱟᱱᱟᱭ, ᱚᱠᱚᱭ ᱫᱚ ᱢᱟᱠᱫᱩᱢ ᱥᱟᱦᱟᱜ ᱠᱟᱱᱟᱭ᱾ ᱦᱮᱸ ᱪᱮ? ᱠᱷᱨᱤᱥᱪᱟᱱ ᱠᱚᱣᱟᱜ ᱦᱚᱸ ᱵᱟᱯᱴᱤᱥᱴ ᱢᱮᱱᱟᱜ ᱠᱚᱣᱟ, GL ᱢᱮᱱᱟᱜ ᱠᱚᱣᱟ, ᱨᱳᱢᱟᱱ ᱢᱮᱱᱟᱜ ᱠᱚᱣᱟ, ᱢᱮᱱᱠᱷᱟᱱ ᱠᱷᱨᱤᱥᱪᱟᱱ ᱜᱮᱠᱚ ᱞᱟᱹᱭᱚᱜ ᱠᱟᱱᱟ᱾ ᱦᱚᱲ ᱚᱠᱟ ᱞᱮᱠᱟᱢ ᱯᱟᱸᱡᱟᱭᱟ? ᱟᱨ ᱫᱚᱥᱟᱨ ᱠᱟᱛᱷᱟ, ᱟᱵᱚ ᱫᱚ ᱟᱹᱫᱤᱵᱟᱹᱥᱤ ᱫᱚ ᱚᱱᱠᱟ ᱦᱚᱸ ᱟᱲᱟᱝ ᱠᱚ ᱛᱟᱵᱚᱱ, ᱱᱩᱠᱩ ᱫᱚ ᱵᱷᱮᱜᱟᱨ ᱜᱮᱭᱟ ᱠᱚ, ᱫᱨᱟᱵᱤᱰᱤᱭᱟᱱ ᱠᱟᱱᱟ ᱠᱚ, ᱥᱟᱱᱛᱟᱲ, ᱞᱟᱲᱠᱟ, ᱢᱩᱰᱟᱹ, ᱢᱟᱦᱞᱮ, ᱟᱨ ᱵᱤᱨᱦᱚᱲ ᱠᱚᱣᱟᱜ ᱫᱚ ᱟᱹᱰᱤ ᱜᱟᱱ ᱢᱮᱥᱟᱜᱼᱟ᱾ ᱚᱸᱰᱮ ᱱᱟᱜ ᱯᱮ ᱯᱟᱱᱛᱮᱭᱟ, ᱮᱱᱠᱷᱟᱱ ᱧᱟᱢᱟᱯᱮ᱾ ᱟᱫᱚ ᱢᱟ ᱤᱱᱠᱟᱹ ᱜᱮ ᱛᱟᱵᱚ᱾ ᱜᱚᱝᱠᱮ, ᱤᱧᱟᱹᱜ ᱢᱤᱫᱴᱟᱝ ᱠᱩᱠᱞᱤ ᱦᱮᱱᱟᱜᱼᱟ, ᱜᱚᱝᱠᱮ᱾ ᱜᱚᱢᱠᱮ, ᱢᱤᱫᱴᱟᱝ ᱠᱩᱠᱞᱤ ᱢᱮᱱᱟᱜᱼᱟ, ᱟᱫᱚ ᱚᱱᱟ ᱟᱞᱮ ᱵᱟᱞᱮ ᱵᱩᱡᱷᱟᱹᱣ ᱫᱟᱲᱮᱭᱟᱜ, ᱤᱧ ᱵᱟᱹᱧ ᱵᱩᱡᱷᱟᱹᱣ ᱫᱟᱲᱮᱭᱟᱜ ᱠᱟᱱ ᱛᱟᱵᱚᱱᱟ᱾ ᱦᱮᱸ, ᱟᱫᱚᱧ ᱞᱟᱹᱭᱮᱫ ᱛᱟᱦᱮᱱᱟ ᱠᱟᱹᱴᱤᱡ, ᱦᱮᱸ᱾ ᱟᱫᱚ ᱱᱚᱰᱮᱢ ᱞᱟᱹᱭ ᱠᱮᱫ ᱛᱟᱵᱚᱱᱟ ᱡᱮ ᱤᱥᱟᱹᱭ ᱠᱚᱣᱟᱜ ᱦᱚᱸ ᱵᱷᱟᱜᱽ ᱢᱮᱱᱟᱜ, ᱟᱨ ᱱᱩᱠᱩ ᱤᱥᱟᱹᱭ ᱫᱷᱚᱨᱚᱢ ᱥᱮ ᱱᱩᱠᱩ ᱤᱥᱞᱟᱢ ᱫᱷᱚᱨᱚᱢ ᱠᱚᱣᱟᱜ ᱦᱚᱸ ᱵᱷᱟᱜᱽ ᱢᱮᱱᱟᱜᱼᱟ ᱥᱤᱭᱟ ᱥᱩᱱᱱᱤ ᱨᱮᱱᱟᱜ, ᱠᱤᱱᱛᱩ ᱵᱟᱠᱚ ᱵᱤᱨᱳᱫᱷ ᱮᱫᱟ, ᱦᱮᱸ᱾ ᱟᱫᱚ ᱤᱧ ᱤᱥᱟᱹᱭ ᱠᱚᱣᱟᱜ ᱨᱮ ᱧᱮᱞ, ᱤᱥᱞᱟᱢ ᱠᱚᱣᱟᱜ ᱨᱮ ᱧᱮᱞ ᱦᱩᱭ ᱠᱟᱱᱟ, ᱡᱟᱦᱟᱸ ᱛᱤᱱᱟᱹᱜ ᱜᱮ ᱵᱷᱟᱜᱽ ᱛᱟᱦᱮᱸ ᱦᱚᱪᱚᱱ ᱛᱟᱠᱚ, ᱟᱠᱚᱣᱟᱜ ᱦᱤᱡᱟᱵ ᱦᱚᱸ ᱚᱱᱠᱟ ᱵᱷᱟᱜᱽ ᱦᱮᱱᱟᱜᱼᱟ, ᱵᱩᱨᱠᱷᱟ ᱦᱚᱸ ᱵᱷᱟᱜᱽ ᱢᱮᱱᱟᱜᱼᱟ, ᱚᱱᱟ ᱦᱚᱸ ᱟᱠᱚ ᱴᱷᱮᱱ ᱫᱚ ᱵᱷᱟᱜᱽ ᱢᱮᱱᱟᱜ ᱨᱮᱦᱚᱸ, ᱢᱮᱱᱠᱷᱟᱱ ᱩᱱᱠᱩ ᱡᱟᱦᱟᱸ ᱢᱤᱫᱴᱮᱱ ᱨᱮᱠᱚ ᱜᱚᱴᱟᱭᱟ, ᱢᱤᱫᱴᱟᱝ ᱠᱚ ᱢᱟᱱᱟᱣᱟ, ᱚᱱᱟ ᱫᱚ ᱦᱩᱭᱩᱜ ᱠᱟᱱᱟ ᱤᱥᱞᱟᱢ ᱫᱷᱚᱨᱢᱚ᱾ ᱟᱨ ᱤᱥᱞᱟᱢ ᱫᱷᱚᱨᱢᱚ ᱡᱟᱦᱟᱸ ᱠᱤᱛᱟᱵ ᱠᱟᱱ ᱛᱟᱠᱚᱣᱟ, ᱥᱮ ᱫᱷᱚᱨᱢᱚ ᱜᱨᱚᱱᱛᱷᱚ ᱠᱟᱱ ᱛᱟᱠᱚᱣᱟ, ᱚᱱᱟ ᱫᱚ ᱦᱩᱭᱩᱜ ᱠᱟᱱᱟ ᱠᱳᱨᱟᱱ᱾ ᱟᱨ ᱩᱱᱠᱩ ᱡᱟᱦᱟᱸ ᱴᱷᱟᱶ ᱨᱮᱠᱚ, ᱢᱟᱱᱮ, ᱟᱵᱚ ᱫᱚᱵᱚᱱ ᱵᱚᱸᱜᱟ ᱵᱩᱨᱩᱜ ᱠᱟᱱᱟ, ᱩᱱᱠᱩ ᱫᱚᱠᱚ, ᱢᱟᱱᱮ, ᱚᱸᱰᱮ ᱠᱚ ᱟᱞᱞᱟᱭᱮᱫᱟ, ᱢᱟᱱᱮ, ᱥᱮᱠᱚ ᱟᱨᱟᱫᱷᱚᱱᱟᱭᱮᱫᱟ᱾ ᱟᱫᱚ ᱩᱱᱠᱩ ᱫᱚ ᱱᱟᱦᱟᱜ ᱚᱱᱟ ᱴᱷᱟᱶ ᱫᱚ ᱦᱩᱭᱩᱜ ᱠᱟᱱᱟ ᱢᱚᱥᱡᱤᱫ᱾ ᱟᱫᱚ ᱜᱚᱢᱠᱮ, ᱤᱧᱟᱹᱜ ᱠᱩᱠᱞᱤ ᱫᱚ ᱱᱚᱜᱼᱚ ᱱᱚᱰᱮ ᱜᱮ ᱠᱟᱱᱟ ᱡᱮ ᱡᱩᱫᱤ ᱥᱟᱨᱱᱟ ᱦᱩᱭᱩᱜᱼᱟ ᱢᱤᱫᱴᱟᱝ ᱫᱷᱚᱨᱚᱢ ᱨᱮᱱᱟᱜ, ᱢᱟᱱᱮ, ᱧᱩᱛᱩᱢ, ᱛᱟᱦᱞᱮ ᱚᱱᱟ ᱥᱟᱨᱱᱟ ᱫᱷᱚᱨᱢᱚ ᱨᱮᱱ ᱦᱚᱲ ᱫᱚ ᱚᱠᱟ ᱡᱟᱭᱜᱟ ᱨᱮᱠᱚ ᱵᱚᱸᱜᱟᱜᱼᱟ? ᱡᱩᱫᱤ ᱡᱟᱦᱮᱨ ᱨᱮᱠᱚ ᱵᱚᱸᱜᱟᱜᱼᱟ᱾ ᱡᱟᱦᱮᱨ ᱨᱮᱠᱚ ᱵᱚᱸᱜᱟᱜᱼᱟ, ᱟᱪᱪᱷᱟ, ᱴᱷᱤᱠ ᱜᱮᱭᱟ᱾ ᱟᱫᱚ ᱡᱩᱫᱤ ᱡᱟᱦᱮᱨ ᱨᱮᱠᱚ ᱵᱚᱸᱜᱟᱜ ᱠᱟᱱᱟ, ᱢᱩᱱᱰᱟᱹ ᱥᱟᱨᱱᱟ ᱡᱟᱦᱟᱸᱭ ᱠᱚ ᱞᱟᱹᱭᱚᱜ ᱠᱟᱱᱟ, ᱩᱱᱠᱩ ᱢᱟᱠᱚ ᱵᱚᱸᱜᱟᱜ ᱠᱟᱱᱟ ᱥᱟᱨᱱᱟ ᱥᱛᱷᱚᱞ ᱨᱮ᱾ ᱟᱪᱪᱷᱟ, ᱟᱨ ᱢᱤᱫᱴᱟᱝ ᱠᱟᱛᱷᱟ᱾ ᱦᱳᱭ ᱛᱚ, ᱟᱠᱚ ᱫᱚ ᱚᱱᱟ ᱫᱷᱚᱨᱚᱢ ᱥᱛᱷᱚᱞ ᱜᱮ ᱱᱟᱦᱟᱜ ᱥᱟᱨᱱᱟ ᱠᱚ ᱢᱮᱛᱟᱜ ᱠᱟᱱᱟ᱾ ᱵᱟᱝ, ᱵᱟᱝ, ᱵᱟᱝ᱾ ᱟᱫᱚ ᱟᱠᱚ ᱠᱚ ᱢᱮᱛᱟᱜ ᱠᱟᱱᱟ, ᱢᱮᱱᱠᱷᱟᱱ ᱛᱮᱦᱮᱧ ᱱᱚᱰᱮ ᱦᱤᱱᱫᱩ ᱨᱮᱦᱚᱸ ᱧᱮᱞ ᱦᱩᱭ ᱠᱟᱱᱟ, ᱡᱩᱫᱤ ᱦᱤᱱᱫᱩ ᱠᱚ ᱢᱟᱱᱟᱣᱟ, ᱩᱱᱠᱩ ᱠᱚ ᱡᱷᱚᱛᱚ ᱜᱮᱠᱚ ᱵᱚᱸᱜᱟᱜ ᱠᱟᱱᱟ ᱢᱚᱱᱫᱤᱨ ᱨᱮ, ᱚᱠᱚᱭ ᱦᱚᱸ ᱢᱚᱥᱡᱤᱫ ᱨᱮ ᱱᱟᱜ ᱵᱟᱠᱚ ᱪᱟᱞᱟᱜ ᱠᱟᱱᱟ᱾ ᱛᱟᱦᱚᱞᱮ ᱠᱷᱟᱱ ᱛᱮᱦᱮᱧ ᱚᱱᱟ ᱜᱮ ᱠᱟᱱᱟ, ᱚᱱᱟ ᱜᱮ ᱠᱟᱱᱟ, ᱠᱤᱱᱛᱩ ᱛᱮᱦᱮᱧ ᱥᱟᱨᱱᱟ ᱨᱮᱱᱟᱜ ᱪᱮᱫᱟᱜ ᱱᱚᱜᱼᱚ ᱱᱟ ᱵᱷᱟᱜᱽ ᱦᱤᱡᱩᱜ ᱠᱟᱱᱟ? ᱮᱴᱟᱜ ᱥᱟᱨᱱᱟ ᱟᱵᱟᱨ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱥᱟᱨᱱᱟ ᱢᱚᱱᱫᱤᱨ ᱦᱚᱸᱠᱚ ᱛᱮᱭᱟᱨ ᱟᱠᱟᱫᱟ, ᱡᱟᱦᱟᱸᱧ ᱧᱮᱞ ᱟᱠᱟᱫᱟ ᱱᱟᱜ, ᱡᱮ ᱢᱟᱱᱮ ᱥᱳᱥᱟᱞ ᱢᱤᱰᱤᱭᱟ ᱛᱟᱞᱟ ᱛᱮᱜᱮ᱾ ᱤᱭᱟᱹ, ᱵᱟᱝ, ᱟᱨᱦᱚᱸ ᱱᱚᱣᱟ ᱵᱤᱱ ᱵᱟᱲᱟᱭ ᱪᱟᱵᱟ, ᱫᱩᱢᱠᱟᱹ ᱥᱮᱫ ᱨᱮ ᱡᱤᱥᱩ ᱡᱟᱦᱮᱨ ᱠᱚ ᱵᱮᱱᱟᱣ ᱟᱠᱟᱫᱟ᱾ ᱵᱮᱱᱟᱣ ᱠᱟᱫᱟ ᱠᱚ᱾ ᱡᱤᱥᱩ ᱡᱟᱦᱮᱨ ᱠᱚ ᱵᱮᱱᱟᱣ ᱟᱠᱟᱫ ᱠᱚ᱾ ᱵᱮᱱᱟᱣ ᱠᱟᱫᱟ᱾ ᱟᱫᱚ ᱱᱚᱣᱟ ᱫᱚ ᱢᱤᱫᱴᱤᱡ ᱟᱫᱚ ᱡᱤᱥᱩ, ᱦᱟᱯᱮ, ᱦᱟᱯᱮ, ᱟᱫᱚ ᱜᱚᱢᱠᱮ, ᱤᱧᱤᱧ ᱞᱟᱹᱭᱫᱟ, ᱡᱤᱥᱩ ᱛᱚ ᱥᱟᱱᱛᱟᱲ ᱥᱟᱶᱛᱟ ᱨᱤᱱᱤᱡ ᱵᱟᱝ ᱠᱟᱱᱟᱭ᱾ ᱵᱟᱝ ᱜᱮ, ᱵᱟᱹᱵᱤᱱ ᱵᱩᱡᱷᱟᱹᱣᱮᱫᱼᱟ᱾ ᱱᱩᱠᱩ ᱦᱚᱸ ᱠᱨᱤᱥᱪᱟᱱ ᱟᱠᱟᱱᱟ ᱠᱚ, ᱢᱮᱱᱠᱷᱟᱱ ᱥᱟᱱᱛᱟᱲ ᱜᱟᱫᱮᱞ ᱨᱮ ᱟᱠᱚ ᱦᱚᱸ ᱥᱟᱱᱛᱟᱲ ᱞᱟᱹᱭᱚᱜ ᱞᱟᱹᱜᱤᱫ ᱠᱚ ᱨᱤᱠᱟᱹ ᱟᱠᱟᱫᱼᱟ᱾ ᱦᱮᱸ, ᱦᱮᱸ, ᱴᱷᱤᱠ, ᱴᱷᱤᱠ᱾ 3% ᱦᱚᱲ ᱢᱮᱱᱟᱜ ᱠᱚᱣᱟ᱾ ᱤᱧᱤᱧ ᱥᱮᱱ ᱞᱮᱱᱟ ᱩᱱᱤ ᱢᱚᱱᱰᱚᱞ ᱢᱩᱨᱢᱩᱣᱟᱜ ᱡᱟᱶᱟᱭ ᱫᱷᱩᱛᱤ ᱦᱚᱨᱚᱜ ᱨᱮ᱾ ᱚᱸᱰᱮ ᱞᱮ ᱜᱟᱞᱢᱟᱨᱟᱣ ᱠᱮᱜᱼᱟ᱾ ᱚᱸᱰᱮ ᱟᱹᱰᱤ ᱜᱟᱱ ᱚᱱᱟ ᱜᱚᱰᱰᱟ ᱠᱚᱨᱮᱱ ᱮᱢᱟᱱ ᱠᱚᱨᱮᱱ ᱠᱚᱠᱚ ᱦᱮᱡ ᱞᱮᱱᱟ᱾ ᱩᱱᱠᱩ ᱚᱞᱪᱤᱠᱤ ᱥᱟᱯᱳᱨᱴ ᱨᱮ ᱢᱮᱱᱟᱜ ᱠᱚ᱾ ᱛᱚ ᱩᱱᱠᱩ ᱦᱚᱸᱠᱚ ᱞᱟᱹᱭ ᱠᱮᱜᱼᱟ, ᱢᱮᱱᱟ ᱠᱚ, ᱢᱟᱱᱮ ᱱᱚᱰᱮ ᱠᱟᱹᱴᱤᱡ ᱪᱩᱞᱩᱝ ᱦᱚᱲ ᱱᱚᱝᱠᱟ ᱠᱚ ᱵᱤᱨᱳᱫᱷᱮᱜᱼᱟ, ᱚᱞᱪᱤᱠᱤ ᱨᱳᱢᱟᱱᱮᱜᱼᱟ ᱠᱚ, ᱪᱮᱠᱟ ᱫᱮᱵᱽᱱᱟᱜᱚᱨᱤᱭᱮᱜᱼᱟ ᱠᱚ᱾ ᱟᱪᱪᱷᱟ, ᱚᱸᱰᱮᱧ ᱵᱟᱲᱟᱭ ᱠᱮᱜᱼᱟ ᱡᱮ ᱵᱟᱝ, ᱚᱸᱰᱮ ᱦᱚᱸᱠᱚ ᱡᱤᱥᱩ ᱡᱟᱦᱮᱨ ᱠᱟᱱᱟ᱾ ᱟᱫᱚ ᱚᱱᱟ ᱠᱚᱫᱚ ᱵᱟᱝᱟ, ᱟᱫᱚ ᱜᱚᱝᱠᱮ, ᱟᱨ ᱢᱤᱫᱴᱟᱝ, ᱜᱚᱝᱠᱮ, ᱜᱚᱝᱠᱮ, ᱟᱨ ᱢᱤᱫᱴᱟᱝ, ᱦᱮᱸ, ᱤᱧᱟᱹᱜ ᱯᱨᱚᱥᱱᱚ, ᱡᱮᱢᱚᱱ ᱥᱟᱨᱱᱟ ᱨᱮᱱᱟᱜ ᱫᱷᱚᱨᱢᱚ ᱜᱨᱚᱱᱛᱷᱚ ᱫᱚ ᱦᱤᱛᱟᱹᱞ, ᱡᱩᱫᱤ ᱵᱚᱱ ᱞᱟᱹᱭᱮᱫ ᱠᱷᱟᱱ, ᱟᱫᱚᱧ ᱞᱟᱹᱭᱫᱟ, ᱱᱩᱠᱩ ᱦᱤᱛᱟᱹᱞ, ᱢᱟᱱᱮ ᱱᱩᱠᱩ ᱡᱮ ᱮᱴᱟᱜ ᱥᱟᱨᱱᱟ ᱡᱟᱦᱟᱸ ᱩᱨᱟᱹᱝ ᱠᱚᱠᱚ ᱞᱟᱹᱞᱟᱹᱭ ᱠᱟᱱᱟ, ᱢᱩᱰᱟᱹ ᱠᱚᱠᱚ ᱞᱟᱹᱞᱟᱹᱭ ᱠᱟᱱᱟ, ᱩᱱᱠᱩ ᱠᱤ ᱦᱤᱛᱟᱹᱞ ᱠᱚ ᱢᱟᱱᱟᱣᱮᱫ ᱛᱟᱵᱚᱱᱟ ᱡᱮ ᱫᱷᱚᱨᱢᱚ ᱜᱨᱚᱱᱛᱷᱚ ᱫᱚ ᱦᱤᱛᱟᱹᱞ? ᱱᱮᱦᱚᱨᱚᱜ ᱠᱟᱱᱟ ᱠᱚ᱾ ᱦᱮᱸ? ᱱᱮᱦᱚᱨᱚᱜ ᱠᱟᱱᱟ ᱠᱚ ᱞᱟᱲᱠᱟ ᱠᱚ, ᱢᱩᱰᱟᱹ ᱠᱚ᱾ ᱵᱟ, ᱟᱪᱪᱷᱟ᱾ ᱩᱨᱟᱹᱝ ᱜᱮᱥᱮ ᱱᱚᱣᱟ ᱮᱨᱤᱭᱟ ᱨᱮ ᱵᱟᱹᱱᱩᱜ ᱠᱚᱣᱟ, ᱞᱟᱲᱠᱟ ᱢᱩᱰᱟᱹ ᱫᱚᱠᱚ ᱱᱮᱦᱚᱨᱚᱜ ᱠᱟᱱᱟ᱾ ᱟᱵᱚ ᱥᱟᱱᱛᱟᱲ ᱟᱨ ᱞᱟᱲᱠᱟ ᱢᱩᱰᱟᱹ ᱫᱚ ᱵᱟᱨᱟᱵᱟᱨ ᱜᱮᱫᱚ᱾ ᱵᱟᱝ, ᱟᱫᱚ ᱩᱱᱠᱩᱣᱟᱜ ᱡᱟᱦᱟᱸ ᱟᱹᱨᱤᱪᱟᱹᱞᱤ ᱟᱨ ᱥᱟᱱᱛᱟᱲᱟᱜ ᱟᱹᱨᱤᱪᱟᱹᱞᱤ ᱢᱤᱫ ᱜᱮᱭᱟ ᱠᱤ? ᱚᱱᱠᱟ ᱫᱚ ᱵᱟᱭ ᱢᱤᱫ ᱦᱩᱭ ᱫᱟᱲᱮᱭᱟᱜᱼᱟ᱾ ᱛᱟᱦᱞᱮ ᱤᱥᱞᱟᱢ ᱠᱚᱣᱟᱜ, ᱜᱚᱝᱠᱮ, ᱤᱥᱞᱟᱢ ᱠᱚᱣᱟᱜ ᱟᱹᱨᱤᱪᱟᱹᱞᱤ ᱪᱮᱫᱟᱜ ᱢᱤᱫᱚᱜ ᱠᱟᱱ ᱛᱟᱠᱚᱣᱟ? ᱵᱟᱝ, ᱩᱱᱠᱩᱣᱟᱜ ᱦᱚᱸ ᱵᱟᱝ ᱢᱤᱫ᱾ ᱚᱠᱚᱭ ᱞᱟᱹᱭᱫᱟ ᱵᱟᱝ? ᱩᱱᱠᱩ, ᱵᱟᱝᱟ, ᱩᱱᱠᱩ ᱯᱚᱪᱷᱤᱢ ᱥᱮᱫ ᱜᱮ, ᱯᱚᱪᱷᱤᱢ ᱥᱮᱫ ᱜᱮ ᱥᱟᱢᱟᱝ ᱠᱟᱛᱮ ᱠᱚ ᱟᱞᱞᱟᱭᱟ᱾ ᱯᱚᱪᱷᱤᱢ ᱥᱮᱫ ᱜᱮ ᱥᱟᱢᱟᱝ ᱠᱟᱛᱮ ᱠᱚ ᱟᱞᱞᱟᱭᱟ᱾ ᱢᱮᱱᱠᱷᱟᱱ ᱡᱚᱛᱚ ᱫᱚ ᱵᱟᱝᱟ, ᱡᱚᱛᱚ ᱫᱚ ᱵᱟᱝᱟ, ᱡᱚᱛᱚ ᱫᱚ ᱵᱟᱭ ᱢᱤᱫᱚᱜ ᱛᱟᱠᱚᱣᱟ᱾ ᱚᱠᱚᱭ, ᱦᱟᱯᱮ, ᱦᱟᱯᱮ, ᱟᱨ ᱢᱤᱫᱴᱮᱱ ᱠᱟᱱᱟ, ᱚᱠᱚᱭ ᱛᱩᱲᱩᱠ ᱠᱚ ᱟᱸᱡᱚᱢ ᱯᱮ, ᱟᱸᱡᱚᱢ ᱯᱮ, ᱤᱧ ᱩᱱᱟᱹᱜ ᱵᱤᱞᱚᱢ ᱮᱱᱟ, ᱤᱧ ᱯᱚᱛᱚᱵ ᱤᱧ ᱵᱷᱮᱡᱟ ᱟᱯᱮ ᱠᱟᱱᱟ, ᱯᱟᱲᱦᱟᱣ ᱟᱪᱪᱷᱟ, ᱴᱷᱤᱠ ᱜᱮᱭᱟ, ᱴᱷᱤᱠ ᱜᱮᱭᱟ ᱜᱚᱝᱠᱮ, ᱵᱟᱞᱮ ᱦᱚᱨᱚᱵᱚᱨᱚ ᱤᱧᱟ᱾ ᱟᱪᱪᱷᱟ, ᱯᱚᱨᱮ ᱱᱮᱠᱥᱴ ᱴᱟᱭᱤᱢ, ᱜᱚᱝᱠᱮ, ᱱᱮᱠᱥᱴ ᱴᱟᱭᱤᱢ ᱵᱚᱱ ᱜᱟᱞᱢᱟᱨᱟᱣᱟ, ᱛᱚᱵᱮ ᱚᱠᱛᱚ ᱠᱟᱹᱴᱤᱡ ᱮᱢᱚᱜ ᱢᱮ᱾ ᱱᱮᱠᱥᱴ ᱴᱟᱭᱤᱢ ᱵᱚᱱ ᱜᱟᱞᱢᱟᱨᱟᱣᱟ ᱛᱮᱦᱮᱧ᱾ ᱟᱨ ᱵᱟᱠᱷᱟᱱ ᱟᱯᱮ ᱦᱤᱡᱩᱜ, ᱱᱚᱝᱠᱟ ᱯᱷᱳᱱ ᱠᱚᱛᱮ ᱫᱚ ᱤᱧ ᱫᱚ ᱵᱟᱹᱧ ᱜᱟᱞᱢᱟᱨᱟᱣᱟ᱾ ᱟᱫᱚ ᱪᱮᱫᱟᱜ? ᱟᱫᱚ ᱯᱷᱳᱱ ᱠᱟᱛᱮ ᱫᱚ ᱪᱤᱠᱟᱹᱭᱮᱱᱟ? ᱟᱫᱚ ᱯᱷᱳᱱ ᱠᱟᱛᱮ ᱵᱚᱱ ᱜᱟᱞᱢᱟᱨᱟᱣᱟ, ᱟᱫᱚ ᱫᱚᱨᱠᱟᱨ ᱞᱟᱹᱠᱛᱤ ᱯᱟᱲᱟᱣ ᱞᱮᱱᱠᱷᱟᱱ ᱵᱚᱱ ᱪᱟᱞᱟᱜᱼᱟ, ᱪᱤᱠᱟᱹ? ᱵᱟᱝ, ᱟᱯᱮ ᱦᱤᱡᱩᱜ ᱯᱮ, ᱞᱟᱹᱠᱛᱤ ᱜᱚᱝᱠᱮ, ᱡᱩᱫᱤ ᱢᱤᱫᱴᱮᱱ ᱤᱧ ᱮᱢᱟ ᱯᱮᱭᱟ, ᱟᱵᱚ ᱱᱚᱰᱮ ᱥᱩᱨᱩᱜ ᱟᱯᱮ ᱠᱚᱨᱚᱱᱰᱤ, ᱠᱚᱨᱚᱱᱰᱤ ᱜᱚᱝᱠᱮ, ᱤᱧ ᱢᱤᱫᱴᱟᱝ ᱠᱟᱛᱷᱟᱧ ᱢᱮᱱᱫᱟ, ᱟᱢ ᱞᱟᱹᱭ ᱛᱟᱵᱚᱱᱟᱢ ᱡᱮ ᱵᱟᱸᱠᱷᱮᱲ ᱯᱚᱛᱚᱵ ᱯᱟᱲᱦᱟᱣ ᱯᱮ᱾ ᱛᱚ ᱵᱟᱸᱠᱷᱮᱲ ᱯᱚᱛᱚᱵ, ᱱᱚᱜᱼᱚᱭ ᱡᱮ ᱵᱟᱸᱠᱷᱮᱲ ᱜᱩᱨᱩ ᱜᱚᱢᱠᱮᱭᱟᱜ ᱦᱤᱛᱟᱹᱞ ᱯᱚᱛᱚᱵ ᱦᱚᱸ ᱟᱞᱮ ᱴᱷᱮᱱ ᱢᱮᱱᱟᱜᱼᱟ, ᱟᱨ ᱵᱟᱸᱠᱷᱮᱲ ᱦᱚᱸ ᱢᱮᱱᱟᱜᱼᱟ᱾ ᱛᱚ ᱱᱚᱜᱼᱚ ᱱᱚᱣᱟ ᱵᱟᱸᱠᱷᱮᱲ ᱯᱚᱛᱚᱵ ᱨᱮ ᱡᱟᱦᱟᱸ ᱵᱟᱸᱠᱷᱮᱲ ᱢᱮᱱᱟᱜᱼᱟ, ᱚᱱᱟ ᱵᱟᱸᱠᱷᱮᱲ ᱠᱤ ᱥᱟᱨᱱᱟ ᱛᱷᱟᱱ ᱨᱮ ᱥᱮ ᱩᱨᱟᱝ ᱢᱩᱸᱰᱟ ᱠᱚ ᱱᱚᱜᱼᱚ ᱱᱚᱣᱟ ᱵᱟᱸᱠᱷᱮᱲ ᱪᱟᱞᱟᱜᱼᱟ? ᱟᱠᱚ ᱠᱚ ᱴᱨᱟᱱᱥᱞᱮᱴ ᱫᱟᱲᱮᱭᱟᱜᱼᱟ᱾ ᱵᱟᱝ, ᱤᱧ ᱡᱟᱦᱟᱸᱧ ᱞᱟᱹᱭᱫᱟ, ᱪᱟᱞᱟᱜ ᱠᱟᱱᱟ ᱠᱤ ᱥᱮ ᱱᱚᱣᱟ ᱠᱚ ᱵᱟᱸᱠᱷᱮᱲ ᱠᱚ ᱢᱟᱱᱟᱣ ᱮᱫᱟ? ᱟᱠᱚᱣᱟᱜ ᱵᱷᱟᱥᱟ ᱛᱮ ᱟᱠᱚ ᱠᱚ ᱤᱭᱟᱹᱭᱮᱫᱼᱟ᱾ ᱵᱟᱝ, ᱵᱟᱝ, ᱤᱧ ᱫᱚ ᱥᱟᱨᱱᱟ ᱫᱷᱚᱨᱚᱢ ᱡᱚᱠᱷᱚᱱ ᱞᱟᱹᱭ ᱠᱮᱫᱟ, ᱥᱟᱨᱱᱟ ᱫᱷᱚᱨᱚᱢ ᱫᱚ ᱢᱩᱸᱰᱟᱹ ᱠᱚᱣᱟᱜ, ᱩᱨᱟᱝ ᱠᱚᱣᱟᱜ ᱫᱷᱚᱨᱚᱢ ᱵᱚᱱ ᱵᱟᱲᱟᱭᱟ, ᱠᱤᱱᱛᱩ ᱜᱩᱨᱩ ᱜᱚᱢᱠᱮ ᱡᱟᱦᱟᱸ ᱵᱟᱸᱠᱷᱮᱲ ᱚᱞ ᱠᱟᱫᱟ, ᱱᱚᱜᱼᱚ ᱱᱟ ᱢᱟᱜᱽ ᱥᱤᱢ ᱨᱮᱱᱟᱜ ᱵᱟᱸᱠᱷᱮᱲ, ᱵᱟᱦᱟ ᱵᱚᱸᱜᱟ ᱨᱮᱱᱟᱜ ᱵᱟᱸᱠᱷᱮᱲ, ᱜᱚᱴ ᱥᱤᱢ ᱨᱮᱱᱟᱜ, ᱮᱨᱚᱜ ᱥᱤᱢ ᱨᱮᱱᱟᱜ, ᱱᱚᱜᱼᱚᱭ ᱡᱮ ᱱᱚᱣᱟ ᱵᱟᱸᱠᱷᱮᱲ ᱜᱩᱨᱩ ᱜᱚᱢᱠᱮ ᱢᱮᱱ ᱠᱟᱫᱟ᱾ ᱟᱪᱪᱷᱟ, ᱱᱚᱣᱟ ᱫᱚᱵᱮᱱ ᱵᱟᱲᱟᱭᱟ ᱪᱮ ᱵᱟᱝᱟ? ᱱᱚᱣᱟ ᱫᱚᱧ ᱵᱟᱲᱟᱭᱟ᱾ ᱞᱟᱲᱠᱟ ᱠᱚᱫᱚ ᱫᱟᱫᱟ ᱦᱟᱲᱟᱢ, ᱜᱚᱲᱚᱢ ᱦᱟᱲᱟᱢ ᱫᱷᱟᱹᱨᱤᱡ ᱜᱮ ᱵᱷᱟᱸᱰᱟᱱ ᱵᱟᱠᱚ ᱩᱢᱩᱜᱼᱟ, ᱢᱤᱫ ᱫᱷᱟᱣ ᱨᱮᱠᱚ ᱩᱢᱩᱜᱼᱟ᱾ ᱟᱫᱚ ᱵᱟᱝ, ᱵᱟᱝ, ᱱᱚᱜᱼᱚ ᱱᱟ ᱟᱠᱚᱣᱟᱜ ᱥᱮᱨᱣᱟ ᱚᱠᱟ ᱞᱮᱠᱟᱢ ᱟᱠᱚᱨᱮᱱ ᱢᱚᱬᱮ ᱠᱚᱠᱚ ᱴᱟᱹᱭ ᱟᱠᱟᱫᱼᱟ ᱚᱱᱟ᱾ ᱢᱮᱱᱠᱷᱟᱱ ᱵᱟᱸᱠᱷᱮᱲ ᱟᱠᱚ ᱤᱱᱠᱟᱹ ᱜᱮ ᱟᱠᱚᱣᱟᱜ ᱵᱷᱟᱥᱟ ᱛᱮ, ᱟᱠᱚᱣᱟᱜ ᱯᱟᱹᱨᱥᱤ ᱛᱮ᱾ ᱦᱮᱸ, ᱚᱱᱟ ᱫᱚ ᱟᱠᱚᱣᱟᱜ ᱵᱷᱟᱥᱟ ᱛᱮᱠᱚ ᱵᱟᱸᱠᱷᱮᱲ ᱟᱠᱚ, ᱱᱚᱝᱠᱟ ᱜᱮ ᱢᱟᱨᱟᱝ ᱵᱩᱨᱩ ᱠᱚ ᱵᱟᱸᱠᱷᱮᱲᱟᱭᱟ᱾ ᱱᱚᱝᱠᱟ ᱜᱮ᱾ ᱟᱫᱚ ᱢᱟᱨᱟᱝ ᱵᱩᱨᱩ ᱫᱚ ᱟᱠᱚ ᱫᱚ ᱥᱤᱢ ᱵᱚᱸᱜᱟ ᱠᱚ ᱢᱮᱛᱟᱭᱟ᱾ ᱟᱨᱮ ᱢᱟᱨᱟᱝ ᱵᱩᱨᱩ ᱠᱟᱱ ᱜᱮᱫᱚ᱾ ᱡᱟᱦᱮᱨ ᱮᱨᱟ ᱠᱚ ᱠᱷᱚᱱ ᱢᱮᱱᱟᱜ ᱛᱟᱠᱚᱣᱟ, ᱡᱟᱦᱮᱨ ᱮᱨᱟᱣᱟᱜ᱾ ᱦᱳᱭ, ᱩᱱᱤ ᱫᱚ ᱫᱮᱥᱟᱣᱞᱤ ᱠᱚ ᱢᱮᱛᱟᱭᱟ ᱟᱠᱚᱣᱟᱜ ᱵᱷᱟᱥᱟ ᱛᱮ᱾ ᱵᱟᱵᱟ, ᱚᱱᱟ ᱢᱤᱫᱴᱮᱱ ᱥᱤᱵ ᱦᱚᱸ ᱩᱱᱠᱩ ᱫᱚ ᱟᱵᱚᱨᱮᱱ ᱢᱟᱨᱟᱝ ᱵᱩᱨᱩ, ᱩᱱᱠᱩ ᱫᱚᱠᱚ ᱦᱤᱱᱫᱩ ᱫᱚᱠᱚ ᱢᱮᱛᱟᱭᱟ, ᱟᱹᱰᱤ ᱦᱚᱲ ᱠᱚ ᱢᱮᱱᱟ ᱥᱤᱵ ᱠᱚ ᱢᱮᱛᱟᱭᱟ᱾ ᱡᱟᱦᱮᱨ ᱮᱨᱟ ᱥᱤᱵ ᱫᱚ ᱪᱮᱠᱟᱭ ᱦᱩᱭ ᱫᱟᱲᱮᱭᱟᱜᱼᱟ? ᱦᱳᱭ᱾ ᱥᱤᱵ ᱫᱚ ᱵᱟᱭ ᱦᱩᱭ ᱫᱟᱲᱮᱭᱟᱜᱼᱟ᱾ ᱟᱢᱟᱜ ᱡᱟᱦᱟᱸ ᱞᱮᱠᱟᱢ ᱞᱟᱹᱭᱫᱟ, ᱯᱩᱸᱰ ᱥᱟᱹᱲᱤ ᱩᱱᱠᱩ ᱠᱚ ᱵᱚᱸᱜᱟᱭᱟ, ᱩᱱᱠᱩ ᱩᱱᱤ ᱤᱭᱟᱹ ᱴᱷᱮᱱ, ᱟᱵᱚ ᱢᱟᱨᱟᱝ ᱥᱟᱺᱰᱤ, ᱢᱟᱨᱟᱝ ᱵᱩᱨᱩ ᱴᱷᱮᱱ ᱨᱮᱱ ᱫᱟᱲᱮ ᱠᱟᱱᱟᱭ, ᱦᱩᱭᱩᱜ ᱠᱟᱱᱟ ᱯᱩᱸᱰ ᱥᱟᱺᱰᱤ, ᱛᱚ ᱯᱩᱸᱰ ᱵᱚᱫᱟ᱾ ᱛᱚ ᱚᱱᱮ ᱟᱵᱚᱨᱮᱱ ᱢᱟᱨᱟᱝ, ᱚᱱᱟ ᱫᱟᱲᱮ ᱡᱟᱦᱟᱸ ᱧᱩᱛᱩᱢ ᱛᱮᱢ ᱞᱟᱹᱭᱫᱟ ᱢᱟᱨᱟᱝ ᱵᱩᱨᱩ, ᱱᱩᱠᱩ ᱥᱤᱧ ᱵᱚᱸᱜᱟ ᱠᱚ ᱢᱟᱱᱟᱣᱮᱭᱟ, ᱩᱱᱤ ᱥᱤᱧ ᱵᱚᱸᱜᱟ ᱠᱤ ᱩᱱᱠᱩ ᱯᱩᱸᱰ ᱫᱟᱲᱮ ᱠᱚ ᱮᱢᱟᱭᱟ? ᱮᱢᱟᱭ ᱜᱮᱭᱟ ᱠᱚ᱾ ᱮᱢᱟᱭ ᱜᱮᱭᱟ ᱠᱚ? ᱯᱩᱸᱰ, ᱟᱨᱟᱜ, ᱦᱮᱲᱟᱜ, ᱠᱟᱞᱚᱴ ᱟᱠᱚᱣᱟᱜ ᱢᱮᱱᱟᱜᱼᱟ, ᱤᱧ ᱧᱮᱞ ᱟᱠᱟᱫ ᱠᱚᱣᱟᱹᱧ᱾ ᱦᱮᱸ, ᱟᱫᱚ ᱛᱟᱦᱚᱞᱮ ᱵᱟᱸᱠᱷᱮᱲ ᱡᱚᱛᱚ ᱢᱮᱱᱟᱜ ᱠᱷᱟᱱ ᱫᱚ ᱵᱟᱸᱠᱷᱮᱲ ᱫᱚ ᱪᱮᱫᱟᱜ ᱵᱟᱠᱚ ᱵᱟᱸᱠᱷᱮᱲᱟ ᱱᱚᱣᱟᱴᱟᱜ? ᱚᱱᱟ ᱢᱟᱱᱮ ᱟᱠᱚᱣᱟᱜ ᱵᱷᱟᱥᱟ ᱟᱫ ᱦᱚᱪᱚ ᱥᱟᱱᱟᱭᱮᱫ ᱠᱚᱣᱟ᱾ ᱵᱟᱝ, ᱵᱟᱝ, ᱥᱟᱹᱨᱤ ᱱᱚᱜᱼᱚᱭ ᱥᱮᱨᱮᱧ, ᱵᱟᱦᱟ ᱥᱮᱨᱮᱧ, ᱟᱵᱚᱣᱟᱜ ᱡᱟᱦᱟᱸ ᱵᱟᱦᱟ ᱥᱮᱨᱮᱧ, ᱚᱱᱟ ᱵᱟᱦᱟ ᱥᱮᱨᱮᱧ ᱠᱤ ᱥᱟᱨᱱᱟ ᱛᱷᱟᱱ ᱨᱮ ᱪᱟᱞᱟᱜᱼᱟ? ᱚᱠᱟ? ᱟᱵᱚᱣᱟᱜ ᱵᱟᱦᱟ ᱟᱠᱚ ᱢᱟ ᱵᱟᱦᱟ ᱜᱮ ᱵᱟᱠᱚ ᱵᱟᱱᱟᱣᱟ, ᱵᱟᱦᱟᱜᱼᱟ᱾ ᱛᱟᱦᱚᱞᱮ ᱟᱨ ᱩᱱᱠᱩ ᱢᱟ ᱡᱟᱦᱮᱨ ᱨᱮᱜᱮ ᱠᱚ ᱡᱟᱦᱮᱨᱟ᱾ ᱩᱱᱠᱩ ᱫᱚ ᱥᱟᱨᱦᱩᱞ ᱠᱚ ᱢᱮᱱᱟ᱾ ᱡᱩᱫᱤ ᱥᱟᱨᱦᱩᱞ ᱠᱚ ᱢᱮᱱᱟ, ᱛᱟᱦᱚᱞᱮ ᱢᱤᱫᱴᱟᱝ ᱫᱷᱚᱨᱚᱢ ᱨᱮᱱᱟᱜ ᱱᱤᱛᱤ ᱫᱚ ᱢᱤᱫᱴᱟᱝ ᱜᱮ ᱛᱟᱦᱮᱱᱟ ᱛᱚ᱾ ᱦᱮᱸ᱾ ᱵᱟᱝᱟ, ᱤᱱᱟᱹ ᱫᱚ ᱴᱷᱟᱹᱣᱠᱟᱹᱧ ᱞᱟᱹᱭ ᱟᱯᱮ ᱠᱟᱱᱟ᱾ ᱵᱟᱝ, ᱵᱟᱝ, ᱟᱯᱮ ᱫᱚ ᱢᱤᱫ ᱜᱮᱭᱟ ᱠᱚ, ᱛᱟᱦᱚᱞᱮ ᱢᱩᱸᱰᱟᱹ ᱟᱵᱚ ᱵᱟᱯᱞᱟ ᱨᱮ ᱟᱯᱮ ᱫᱚ ᱡᱟᱦᱮᱨ ᱫᱟᱨᱮ ᱯᱮ ᱮᱯᱮᱢᱚᱜᱼᱟ ᱥᱮ ᱵᱟᱝ? ᱡᱮ ᱵᱟᱨᱭᱟ, ᱟᱢ ᱦᱚᱸ ᱡᱟᱦᱮᱨ ᱵᱚᱸᱜᱟ ᱥᱟᱱᱛᱟᱲ ᱠᱟᱱᱟᱢ, ᱤᱧ ᱦᱚᱸ ᱡᱟᱦᱮᱨ᱾ ᱡᱚᱠᱷᱚᱱ ᱵᱟᱨᱭᱟ ᱢᱟᱹᱡᱷᱤ ᱢᱟᱹᱡᱷᱤ ᱠᱤᱱ ᱛᱚᱯᱚᱞᱚᱜᱼᱟ, ᱡᱟᱦᱮᱨ ᱫᱟᱨᱮ ᱠᱤᱱ ᱮᱯᱮᱢᱟ ᱥᱮ ᱵᱟᱝ? ᱥᱟᱨᱡᱚᱢ ᱫᱟᱨᱮ ᱛᱚ? ᱦᱮᱸ, ᱡᱟᱦᱮᱨ ᱫᱟᱨᱮ ᱢᱟᱱᱮ ᱪᱮᱫ? ᱡᱟᱦᱮᱨ ᱵᱮᱜᱚᱨ ᱢᱤᱫᱴᱟᱝ ᱟᱹᱛᱩ ᱜᱮ ᱵᱟᱝ ᱵᱚᱞᱟᱜᱼᱟ, ᱥᱟᱱᱛᱟᱲ ᱟᱹᱛᱩ᱾ ᱛᱚ ᱢᱤᱫᱴᱟᱝ ᱥᱟᱱᱛᱟᱲ ᱟᱹᱛᱩ ᱠᱩᱞᱦᱤ ᱢᱩᱪᱟᱹᱫ ᱨᱮ ᱛᱟᱢ ᱡᱟᱦᱟᱸ ᱴᱷᱮᱱ ᱜᱮ ᱢᱤᱫᱴᱟᱝ ᱡᱟᱦᱮᱨ ᱛᱟᱦᱮᱸ ᱫᱚᱨᱠᱟᱨ᱾ ᱡᱟᱦᱮᱨ ᱧᱮᱞ ᱞᱮᱠᱷᱟᱱ ᱠᱚ ᱵᱟᱲᱟᱭᱟ ᱱᱚᱣᱟ ᱫᱚ ᱥᱟᱱᱛᱟᱲ ᱟᱹᱛᱩ ᱠᱟᱱᱟ᱾ ᱢᱚᱱᱫᱤᱨ ᱧᱮᱞ ᱞᱮᱠᱷᱟᱱ ᱠᱚ ᱵᱟᱲᱟᱭᱟ ᱱᱚᱣᱟ ᱫᱚ ᱦᱤᱱᱫᱩ ᱠᱚᱣᱟᱜ ᱠᱟᱱᱟ᱾ ᱞᱟᱲᱠᱟ ᱠᱚᱣᱟᱜ ᱫᱚ ᱩᱱᱠᱩ ᱫᱚ ᱨᱚᱠᱟ ᱡᱟᱦᱮᱨ ᱠᱟᱱᱟ, ᱚᱱᱠᱟ ᱨᱚᱯᱷᱟ ᱣᱟᱞᱟ ᱫᱚ ᱵᱟᱹᱱᱩᱜ ᱛᱟᱠᱚᱣᱟ ᱡᱟᱦᱮᱨ ᱫᱚ᱾ ᱟᱫᱚ ᱤᱧ ᱫᱚ ᱱᱚᱣᱟᱧ ᱢᱮᱱ ᱮᱫᱟ ᱡᱮ ᱜᱩᱨᱩ ᱜᱚᱢᱠᱮ ᱫᱚ ᱟᱞᱮ ᱱᱚᱰᱮ ᱦᱮᱡ ᱞᱮᱱᱟᱭ, ᱱᱚᱰᱮ ᱦᱮᱡ ᱞᱮᱱᱟ, ᱟᱵᱮᱱ ᱟᱹᱞᱤᱧ ᱡᱟᱦᱟᱸ ᱠᱟᱛᱷᱟ ᱵᱮᱱ ᱨᱚᱲ ᱮᱫᱟ ᱚᱱᱟ ᱨᱮᱠᱚᱨᱰ ᱟᱞᱮ ᱱᱚᱰᱮ ᱜᱟᱞᱢᱟᱨᱟᱣ ᱢᱮᱱᱛᱮ ᱚᱱᱟ ᱨᱮᱠᱚᱨᱰ ᱯᱮ᱾ ᱜᱩᱨᱩ ᱜᱚᱢᱠᱮᱭᱟᱜ ᱡᱟᱦᱟᱸᱭ ᱵᱷᱟᱥᱚᱱ ᱞᱮᱫᱟ ᱱᱚᱰᱮ 78 ᱥᱟᱞ ᱨᱮ, ᱦᱮᱸ, ᱩᱱ ᱥᱚᱢᱚᱭ ᱤᱧ ᱫᱚ 57 ᱥᱟᱞ ᱨᱮᱱᱟᱜ ᱞᱤᱧ ᱢᱮᱛᱟ ᱵᱤᱱ ᱠᱟᱱᱟ, ᱟᱹᱵᱤᱱ 78 ᱵᱤᱱ ᱢᱮᱱᱟ, ᱟᱹᱞᱤᱧ 57᱾ ᱵᱟᱝ, ᱵᱟᱝ, ᱠᱟᱛᱷᱟ ᱟᱸᱡᱚᱢ ᱢᱮ, ᱡᱟᱦᱟᱸ ᱵᱮᱱ ᱵᱤᱱ ᱯᱮ ᱨᱚᱲ ᱮᱫᱟ, ᱜᱩᱨᱩ ᱜᱚᱢᱠᱮ ᱠᱤᱱᱛᱩ ᱢᱤᱫᱴᱟᱝ ᱠᱟᱛᱷᱟ ᱦᱚᱸ ᱵᱮᱱ ᱵᱤᱱ ᱵᱟᱭ ᱞᱟᱹᱭ ᱠᱮᱫᱟ, ᱟᱹᱞᱤᱧ ᱱᱚᱣᱟ ᱟᱯᱮᱭᱟᱜ ᱵᱟᱝᱞᱟ ᱫᱤᱥᱚᱢ ᱞᱤᱧ ᱦᱮᱡ ᱠᱟᱱᱟ, ᱟᱹᱞᱤᱧ ᱥᱟᱱᱟᱢ ᱠᱚ ᱟᱯᱮ ᱴᱷᱮᱱ ᱚᱱᱟ ᱡᱩᱫᱤ ᱵᱟᱯᱮ ᱮᱠᱥᱮᱯᱴ ᱮᱜᱼᱟ, ᱟᱞᱚ ᱯᱮ ᱮᱠᱥᱮᱯᱴ ᱢᱟ᱾ ᱵᱟᱝ, ᱵᱟᱝ, ᱟᱞᱮ ᱫᱚ ᱱᱚᱣᱟ ᱪᱟᱹᱞᱩᱜ ᱠᱟᱱᱟ᱾ ᱤᱧ ᱫᱚ ᱜᱩᱨᱩ ᱜᱚᱢᱠᱮ ᱯᱮ ᱵᱚᱫᱱᱟᱢᱮ ᱠᱟᱱᱟ ᱪᱮᱫᱟᱜ? ᱜᱩᱨᱩ ᱜᱚᱢᱠᱮᱭᱟᱜ ᱚᱱᱟ ᱪᱤᱱᱛᱟᱹ ᱩᱭᱦᱟᱹᱨ ᱟᱞᱮ ᱫᱚ ᱵᱟᱞᱮ ᱵᱚᱫᱱᱟᱢᱮ ᱠᱟᱱᱟ, ᱟᱯᱮ ᱜᱩᱨᱩ ᱜᱚᱢᱠᱮ ᱯᱮ ᱦᱤᱱ ᱯᱮ ᱢᱚᱱᱮᱭᱮ ᱠᱟᱱᱟ᱾ ᱟᱡᱟᱜ ᱚᱞᱟᱜ ᱵᱟᱯᱮ ᱮᱢᱟᱭ ᱠᱟᱱᱟ᱾ ᱵᱮᱝᱜᱚᱞ ᱨᱮ ᱩᱱᱤᱭᱟᱜ ᱱᱚᱰᱮ ᱪᱤᱴᱷᱤ ᱟᱞᱮ ᱞᱮ ᱵᱟᱝᱟ, ᱱᱚᱝᱠᱟ ᱠᱷᱟᱱ ᱫᱚ ᱤᱧ ᱫᱚ ᱟᱯᱮ ᱥᱟᱞᱟᱜ ᱫᱚ ᱵᱟᱹᱧ ᱜᱟᱞᱢᱟᱨᱟᱣᱟ᱾ ᱵᱟᱵᱟ, ᱟᱢ ᱤᱧ ᱵᱮᱥ ᱵᱮᱥ ᱤᱧ ᱢᱮᱛᱟ ᱯᱮ ᱠᱟᱱᱟ᱾ ᱵᱟᱵᱟ, ᱤᱧ ᱢᱮᱱᱫᱟᱹᱧ ᱡᱩᱠᱛᱤ ᱥᱚᱝᱜᱚᱛ ᱠᱟᱛᱷᱟ ᱡᱚᱠᱷᱚᱱᱤᱧ ᱠᱩᱞᱤᱭᱮᱫ ᱢᱮᱭᱟ, ᱟᱢ ᱵᱚᱦᱚᱜ ᱪᱮᱫᱟᱜ ᱮᱢ ᱦᱩᱠᱢᱟᱹᱭᱮᱫᱟ? ᱡᱩᱠᱛᱤ ᱥᱚᱝᱜᱚᱛ ᱠᱟᱛᱷᱟ ᱜᱮ ᱵᱟᱝ ᱠᱟᱱᱟ᱾ ᱟᱢᱟᱜ ᱢᱟᱨᱮ ᱦᱟᱯᱲᱟᱢ ᱯᱟᱸᱡᱟ ᱜᱮ ᱵᱟᱢ ᱜᱟᱱᱮᱜᱼᱟ᱾ ᱚᱠᱚᱭ ᱢᱟᱨᱮ ᱦᱟᱯᱲᱟᱢ ᱯᱟᱸᱡᱟ? ᱟᱢ ᱢᱟᱨᱮ ᱦᱟᱯᱲᱟᱢᱟᱜ ᱠᱟᱛᱷᱟ ᱠᱚᱜᱮᱧ ᱠᱩᱞᱤᱭᱮᱫ ᱢᱮᱭᱟ᱾ ᱡᱟᱦᱮᱨ ᱨᱮᱱᱟᱜ ᱢᱟᱦᱟᱛᱛᱚ, ᱟᱯᱮ ᱫᱚ ᱱᱮᱭᱟᱣ ᱞᱟᱹᱜᱤᱫ ᱯᱮ ᱯᱷᱳᱱ ᱟᱠᱟᱫ ᱫᱚ᱾ ᱯᱷᱳᱱ ᱯᱮ᱾ ᱵᱟᱵᱟ, ᱤᱧ ᱫᱚ ᱡᱟᱦᱮᱨ ᱨᱮᱱᱟᱜ ᱢᱟᱦᱟᱛᱛᱚ ᱟᱨ ᱥᱟᱨᱱᱟ ᱛᱷᱟᱱ ᱨᱮᱱᱟᱜ ᱢᱟᱦᱟᱛᱛᱚ ᱢᱤᱫ ᱜᱮᱭᱟ ᱠᱤ? ᱚᱱᱟᱧ ᱠᱩᱞᱤᱭᱮᱫ ᱢᱮᱭᱟ᱾ ᱵᱩᱡᱷᱟᱹᱣ ᱠᱟᱫᱟᱭ᱾ ᱦᱮᱸ? ᱦᱮᱞᱳ, ᱜᱚᱢᱠᱮ ᱢᱮᱱᱟᱜ ᱢᱮᱭᱟ? ᱦᱮᱸ, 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 ᱢᱟ᱾ ᱟᱫᱚ ᱱᱩᱭ ᱫᱚ ᱜᱚᱢᱠᱮ, ᱦᱮᱸ᱾ ᱢᱮᱱᱟᱢᱟ? ᱦᱮᱸ, ᱜᱮᱫ ᱠᱮᱫᱟ ᱥᱮ ᱪᱮᱫ ᱭᱟ? ᱵᱟᱝ, ᱚᱱᱟ ᱜᱮᱛᱚ ᱵᱟᱹᱧ ᱵᱩᱡᱽ ᱫᱟᱲᱮᱭᱟᱭ ᱠᱟᱱᱟ᱾ ᱧᱮᱞᱮ ᱢᱮ᱾ ᱡᱚᱲᱟᱣ ᱮ ᱛᱟᱦᱮᱸ ᱠᱟᱱᱟ᱾ ᱚᱠᱚᱭ ᱡᱚᱲᱟᱣ ᱞᱮᱫᱮᱭᱟ? ᱞᱟᱞᱴᱩ ᱡᱚᱲᱟᱣ ᱠᱮᱫᱮᱭᱟ᱾ ᱵᱟᱝ, ᱱᱤᱥᱟᱠᱚᱨ, ᱱᱤᱥᱟᱠᱚᱨ᱾ ᱤᱧ ᱡᱚᱲᱟᱣ ᱞᱮᱫᱮᱭᱟ ᱛᱚ᱾ ᱞᱟᱭᱤᱱ ᱨᱮ ᱢᱮᱱᱟᱭᱟ ᱥᱮ ᱵᱟᱝ? ᱫᱟᱹᱲ ᱜᱮᱫ ᱮᱱᱟᱭ, ᱚᱠᱚᱭ ᱪᱚᱭ ᱜᱮᱫ ᱮᱱᱟ ᱤᱧ ᱴᱷᱮᱡ ᱠᱷᱚᱱᱟᱜ᱾ ᱟᱫᱚ ᱦᱮᱸ? ᱩᱱᱤ ᱜᱮ ᱜᱮᱫ ᱟᱠᱟᱱᱟ᱾ ᱠᱚᱞ ᱟᱨ ᱢᱤᱫ ᱫᱷᱟᱣ ᱥᱟᱵᱮ ᱢᱮ᱾ ᱧᱟᱢ ᱠᱮᱫ ᱫᱚ, ᱫᱷᱚᱢᱚᱠ, ᱫᱷᱚᱢᱚᱠ, ᱫᱷᱚᱢᱚᱠ᱾ ᱠᱚᱞ ᱠᱚᱱᱯᱷᱟᱨᱮᱱᱥ ᱨᱮ, ᱠᱚᱞ ᱠᱚᱱᱯᱷᱟᱨᱮᱱᱥ ᱨᱮ ᱪᱟᱞᱟᱣ ᱠᱟᱛᱮ ᱚᱱᱟ ᱠᱚᱞ ᱴᱷᱮᱱ ᱴᱤᱯᱟᱹᱣ ᱢᱮᱱᱟᱜᱼᱟ, ᱥᱤᱨᱤᱭᱟᱞ ᱤᱭᱟᱹ ᱦᱤᱡᱩᱜᱼᱟ ᱱᱟᱜ, ᱧᱮᱞ ᱢᱮ᱾ ᱟᱨᱮ, ᱠᱚᱞ ᱠᱚᱱᱯᱷᱟᱨᱮᱱᱥ ᱡᱟᱦᱟᱸ ᱨᱮ ᱦᱮᱱᱟᱜᱼᱟ, ᱠᱚᱱᱯᱷᱟᱨᱮᱱᱥ ᱠᱚᱞ, ᱚᱸᱰᱮ ᱴᱤᱯᱟᱹᱣ ᱢᱮᱱᱟᱜᱼᱟ᱾ ᱚᱱᱟ ᱞᱟᱦᱟ ᱛᱮᱱᱟᱜ ᱤᱭᱟᱹ ᱠᱷᱚᱱᱟᱜ ᱜᱳᱞᱢᱟᱞ ᱟᱠᱟᱱ ᱛᱤᱧᱟᱹ ᱱᱤᱛᱚᱜ, ᱵᱩᱡᱽ᱾ ᱟᱨ ᱢᱤᱫ ᱫᱷᱟᱣ ᱡᱚᱲᱟᱣ ᱯᱮ᱾ ᱟᱫᱚ ᱵᱟᱭ ᱨᱚᱲᱟ ᱛᱚ, ᱞᱟᱹᱭ ᱫᱟᱹᱧ᱾ ᱵᱟᱭ ᱡᱚᱲᱟᱜᱼᱟ, ᱩᱱᱤ ᱫᱚ ᱵᱟᱭ ᱡᱚᱲᱟᱜᱼᱟ᱾ ᱩᱱᱤ ᱵᱟᱭ ᱡᱚᱲᱟᱜᱼᱟ᱾ ᱮᱭᱟ, ᱜᱩᱨᱩ ᱜᱚᱢᱠᱮᱭᱟᱜ ᱧᱩᱛᱩᱢ ᱛᱮ ᱩᱞᱴᱟᱹ ᱯᱟᱞᱴᱟ ᱠᱚ ᱞᱟᱹᱭᱫᱟ ᱟᱨ ᱥᱟᱵ ᱮᱫ ᱠᱚ ᱠᱷᱟᱱ ᱡᱩᱠᱛᱤ ᱥᱚᱝᱜᱚᱛᱚ ᱠᱟᱛᱷᱟ ᱡᱩᱫᱤ ᱠᱚ ᱠᱩᱠᱞᱤᱢ ᱫᱚᱦᱚᱭᱟ᱾ ᱤᱧ ᱫᱩᱧ ᱢᱮᱱ ᱮᱫᱟ, ᱱᱩᱠᱩ ᱥᱟᱨᱱᱟ ᱫᱷᱚᱨᱚᱢ ᱡᱟᱦᱟᱸᱭ ᱠᱚ ᱞᱟᱹᱭᱫᱟ, ᱱᱩᱠᱩ ᱤᱫᱤ ᱠᱟᱛᱮ ᱡᱚᱠᱷᱚᱱ ᱜᱮ ᱥᱟᱨᱱᱟ ᱫᱷᱚᱨᱚᱢ ᱨᱮᱱᱟᱜ ᱟᱵᱚ ᱵᱟᱰᱟᱭ ᱥᱟᱱᱟᱭᱮᱫ ᱵᱚᱱᱟ, ᱱᱚᱣᱟ ᱨᱮᱱᱟᱜ ᱨᱮᱦᱮᱫ ᱫᱚ ᱪᱮᱫ ᱠᱟᱱᱟ, ᱦᱮᱸ, ᱚᱠᱟ ᱠᱷᱚᱱ ᱦᱮᱡ ᱮᱱᱟ, ᱱᱚᱜᱼᱚ ᱱᱚᱣᱟ ᱠᱚ ᱡᱚᱠᱷᱚᱱ ᱠᱩᱠᱞᱤ ᱩᱱᱠᱩ ᱴᱷᱮᱱ ᱵᱚᱱ ᱫᱚᱦᱚᱭᱮᱫᱟ, ᱱᱚᱣᱟ ᱠᱤᱱᱛᱩ ᱟᱵᱚᱣᱟᱜ ᱢᱚᱱᱮ, ᱢᱟᱱᱮ, ᱡᱟᱦᱟᱸ ᱛᱮᱛᱟᱝ ᱛᱟᱵᱚᱱ, ᱚᱱᱟ ᱢᱮᱴᱟᱣ ᱨᱮᱱᱟᱜ ᱠᱳᱱᱳ ᱩᱱᱠᱩᱣᱟᱜ ᱠᱟᱛᱷᱟ ᱜᱮ ᱵᱟᱠᱚ ᱞᱟᱹᱭ ᱫᱟᱲᱮᱭᱟᱜ ᱠᱟᱱᱟ᱾ ᱮᱵᱚᱝ ᱱᱚᱣᱟ ᱜᱮ ᱵᱮᱡᱟᱨᱚᱜ ᱠᱟᱱᱟ ᱠᱚ ᱜᱩᱨᱩ ᱜᱚᱢᱠᱮ ᱨᱮᱱ, ᱢᱟᱱᱮ, ᱢᱤᱫᱴᱟᱝ ᱜᱚᱲᱚᱢ ᱛᱮᱫ ᱠᱚᱲᱟ ᱦᱚᱸ ᱱᱚᱣᱟ ᱡᱚᱠᱷᱚᱱ ᱥᱚᱴᱷᱤᱠ ᱠᱟᱛᱷᱟ ᱵᱚᱱ ᱥᱟᱵᱮ ᱠᱟᱱᱟ, ᱩᱱᱤ ᱦᱚᱸ ᱵᱮᱡᱟᱨ ᱛᱮᱭ ᱵᱚᱱᱫᱚᱭᱮᱫᱟ᱾ ᱦᱮᱸ, ᱛᱟᱨ ᱢᱟᱱᱮ ᱟᱵᱚ ᱫᱚ ᱵᱟᱹᱲᱤᱡ ᱠᱟᱛᱷᱟ ᱫᱚ ᱵᱟᱵᱚᱱ ᱢᱮᱱᱫᱟ, ᱟᱵᱚ ᱫᱚᱵᱚᱱ ᱨᱚᱯᱚᱲᱟ, ᱱᱚᱣᱟ ᱚᱠᱟ ᱞᱮᱠᱟᱛᱮ ᱦᱮᱡ ᱮᱱᱟ᱾ ᱦᱮᱸ, ᱟᱢ ᱟᱞᱮ ᱠᱟᱹᱴᱤᱡ ᱡᱚᱛᱷᱟᱛ ᱥᱟᱺᱦᱤᱡ ᱞᱟᱹᱭ ᱵᱩᱡᱷᱟᱹᱣ ᱟᱞᱮ ᱢᱮ᱾ ᱱᱚᱜᱼᱚᱭ ᱛᱟᱵᱚᱱ ᱛᱚ ᱟᱵᱚᱣᱟᱜ ᱠᱩᱠᱞᱤ ᱨᱮᱱᱟᱜ ᱢᱩᱞ ᱩᱫᱽᱫᱮᱥᱥᱚ ᱫᱚ᱾ ᱟᱫᱚ ᱛᱤᱦᱤᱧ, ᱟᱪᱪᱷᱟ, ᱦᱮᱸ᱾ ᱞᱚᱠᱠᱷᱚᱱ ᱵᱟᱹᱵᱩ, ᱦᱮᱸ᱾ ᱤᱧ ᱠᱟᱹᱴᱤᱡ ᱤᱧ ᱢᱮᱱ ᱞᱮᱜᱮ, ᱤᱧ ᱠᱟᱹᱴᱤᱡ ᱤᱧ ᱢᱮᱱ ᱞᱮᱜᱮ, ᱥᱤᱛᱩᱞᱟᱞ ᱥᱚᱨᱮᱱ᱾ ᱦᱮᱸ, ᱦᱮᱸ, ᱢᱟ ᱞᱟᱹᱭ ᱛᱟᱵᱚᱱ ᱢᱮ᱾ ᱠᱟᱛᱷᱟ ᱫᱚ ᱦᱩᱭᱩᱜ ᱠᱟᱱᱟ, ᱩᱱᱤ ᱜᱚᱢᱠᱮ ᱡᱚᱠᱷᱚᱱ ᱜᱮ ᱥᱟᱨᱱᱟ ᱠᱟᱛᱷᱟ ᱵᱚᱱ ᱮᱦᱚᱵ ᱞᱮᱫᱟ ᱯᱨᱚᱛᱷᱚᱢ ᱨᱮ, ᱥᱟᱨᱱᱟ ᱟᱡ ᱜᱮ ᱮᱦᱚᱵ ᱟᱠᱟᱫᱟ᱾ ᱦᱮᱸ, ᱵᱟᱭ ᱨᱟᱠᱟᱵ ᱮᱫᱟ᱾ ᱟᱫᱚ ᱵᱟᱭ ᱨᱟᱠᱟᱵ ᱮᱫᱟ᱾ ᱵᱟᱭ ᱨᱟᱠᱟᱵ ᱮᱫᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚ ᱱᱤᱥᱟᱠᱚᱨ ᱵᱟᱹᱵᱩ ᱚᱱᱮ ᱠᱩᱞᱤ ᱠᱮᱫᱮ, ᱥᱟᱨᱱᱟ ᱠᱟᱛᱷᱟ ᱫᱚ ᱮᱱᱛᱮᱫ ᱚᱠᱟ ᱞᱮᱠᱟ ᱠᱟᱛᱮᱫ ᱦᱩᱭᱱᱟ? ᱟᱫᱚ ᱩᱱᱤ ᱫᱚ ᱠᱷᱟᱹᱞᱤ ᱢᱮᱱᱫᱟ ᱦᱤᱛᱟᱹᱞ, ᱠᱷᱟᱹᱞᱤ ᱢᱮᱱᱟᱜ ᱠᱟᱱᱟ ᱦᱤᱛᱟᱹᱞ᱾ ᱟᱨᱮ ᱵᱟᱵᱟ, ᱦᱤᱛᱟᱹᱞ ᱫᱚ ᱟᱞᱮ ᱴᱷᱮᱡ ᱦᱚᱸ ᱢᱮᱱᱟᱜᱼᱟ᱾ ᱦᱳᱭ, ᱦᱳᱭ᱾ ᱟᱞᱮ ᱦᱚᱸᱞᱮ ᱯᱟᱲᱦᱟᱣ ᱠᱟᱫᱟ᱾ ᱟᱫᱚ ᱛᱟᱦᱞᱮ ᱵᱟᱨ ᱞᱟᱭᱤᱱ ᱪᱮᱫᱟᱜ ᱵᱟᱢ ᱞᱟᱹᱭ ᱫᱟᱲᱮᱭᱟᱫᱟ? ᱟᱨ ᱱᱚᱛᱮ ᱫᱚᱭ ᱢᱮᱱ ᱮᱫᱟ, ᱳᱨᱟᱝ ᱠᱚᱣᱟᱜ, ᱢᱩᱱᱰᱟᱹ ᱠᱚᱣᱟᱜ ᱫᱚ ᱦᱩᱭᱩᱜ ᱠᱟᱱᱟ ᱥᱟᱨᱱᱟ ᱥᱛᱷᱚᱞ, ᱟᱨ ᱥᱟᱱᱛᱟᱲ ᱠᱚᱣᱟᱜ ᱫᱚ ᱡᱟᱦᱮᱨ᱾ ᱱᱚᱣᱟ ᱫᱚ ᱠᱤ ᱢᱤᱫ ᱜᱮᱭᱟ? ᱩᱱᱤ ᱫᱚ ᱢᱤᱫ ᱮ ᱢᱮᱱ ᱮᱫᱟ, ᱩᱱᱤ ᱫᱚ ᱢᱤᱫ ᱮ ᱢᱮᱱ ᱦᱚᱪᱚᱭᱮᱫᱟ᱾ ᱢᱮᱱᱠᱷᱟᱱ ᱟᱢᱨᱮᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱠᱚᱠᱚ ᱵᱚᱸᱜᱟ ᱟᱠᱚᱣᱟ? ᱵᱟᱠᱚ ᱵᱚᱸᱜᱟ ᱟᱠᱚᱣᱟ, ᱵᱟᱠᱚ ᱵᱚᱸᱜᱟ ᱟᱠᱚᱣᱟ᱾ ᱛᱟᱦᱚᱞᱮ ᱠᱷᱟᱱ ᱫᱚ ᱟᱵᱚᱣᱟᱜ ᱡᱟᱦᱟᱸ ᱡᱟᱦᱮᱨ ᱥᱛᱷᱚᱞ ᱟᱨ ᱢᱤᱫᱴᱤᱡ ᱦᱤᱱᱫᱩᱣᱟᱜ ᱢᱚᱱᱫᱤᱨ, ᱚᱱᱟ ᱦᱚᱸᱛᱚᱢ ᱢᱮᱱ ᱫᱟᱲᱮᱭᱟᱜᱼᱟ, ᱱᱚᱣᱟ ᱦᱚᱸ ᱯᱩᱡᱟᱹ ᱥᱛᱷᱚᱞ, ᱱᱚᱣᱟ ᱦᱚᱸ ᱯᱩᱡᱟᱹ ᱥᱛᱷᱚᱞ, ᱚᱱᱟ ᱦᱚᱸᱛᱚ ᱢᱤᱫ ᱮᱢ ᱢᱮᱱ ᱫᱟᱲᱮᱭᱟᱜᱼᱟ᱾ ᱛᱟᱦᱚᱞᱮ ᱩᱱᱠᱩ ᱥᱚᱸᱜᱮ ᱫᱚ ᱟᱵᱚ ᱫᱚ ᱪᱮᱫᱟᱜ ᱵᱟᱝ ᱢᱤᱫᱚᱜ ᱠᱟᱱᱟ? ᱛᱟᱦᱚᱞᱮ ᱩᱱᱠᱩ ᱥᱚᱸᱜᱮ ᱫᱚᱵᱚᱱ ᱵᱷᱤᱱᱟᱹᱭᱮᱫᱟ, ᱟᱨ ᱱᱮᱛᱟᱨ ᱞᱟᱲᱠᱟ ᱳᱨᱟᱝ ᱥᱚᱸᱜᱮ ᱫᱚ ᱵᱟᱝᱵᱚᱱ ᱵᱷᱤᱱᱟᱹᱭᱮᱫᱟ ᱪᱮᱫᱟᱜ? ᱟᱨ ᱱᱚᱛᱮ ᱟᱡ ᱜᱮᱭ ᱢᱮᱱᱫᱟ ᱡᱮ ᱥᱤᱧ ᱵᱚᱸᱜᱟ ᱠᱚ ᱵᱚᱸᱜᱟᱣᱟᱭᱟ ᱩᱱᱠᱩ ᱫᱚ, ᱟᱵᱚ ᱫᱚ ᱢᱟᱨᱟᱝ ᱵᱩᱨᱩ᱾ ᱛᱟᱦᱚᱞᱮ ᱚᱠᱟ ᱴᱷᱮᱡ ᱵᱚᱱ ᱢᱤᱫ ᱮᱱᱟ? ᱤᱧᱟᱹᱜ ᱢᱟᱦᱟᱛᱛᱚ ᱟᱫᱚᱜ ᱠᱟᱱᱟ, ᱤᱧᱟᱹᱜ ᱚᱥᱛᱤᱛᱛᱚ ᱟᱫᱚᱜ ᱠᱟᱱᱟ᱾ ᱛᱟᱦᱚᱞᱮ ᱤᱧ ᱡᱩᱫᱤ ᱢᱟᱨᱟᱝ ᱵᱩᱨᱩ ᱵᱟᱫ ᱠᱟᱛᱮ ᱤᱧ ᱡᱩᱫᱤ ᱦᱟᱱᱮ ᱥᱤᱵᱤᱧ ᱞᱟᱹᱭᱟ ᱥᱮ ᱩᱱᱠᱩ ᱥᱤᱧ ᱵᱚᱸᱜᱟᱧ ᱞᱟᱹᱭᱟ, ᱛᱟᱦᱚᱞᱮ ᱤᱧ ᱟᱫᱚᱜ ᱠᱟᱱ ᱫᱚ᱾ ᱛᱚ ᱱᱚᱣᱟ ᱫᱚ ᱩᱱᱠᱩ ᱵᱩᱡᱷᱟᱹᱣ ᱢᱩᱥᱠᱤᱞ ᱜᱮᱭᱟ᱾ ᱱᱩᱠᱩ ᱮᱛᱚ ᱫᱷᱚᱨᱢᱚ ᱥᱚᱢᱵᱚᱱᱫᱷᱮ ᱜᱚᱵᱷᱤᱨᱚᱛᱟ ᱵᱟᱹᱱᱩᱜ ᱛᱟᱠᱚᱣᱟ᱾ ᱮᱵᱚᱝ ᱱᱚᱜᱼᱚᱭ ᱜᱩᱨᱩ ᱜᱚᱢᱠᱮ ᱪᱮᱫ ᱮ ᱞᱟᱹᱭ ᱠᱮᱫᱟ, ᱜᱩᱨᱩ ᱜᱚᱢᱠᱮ ᱤᱱᱟᱹ, ᱟᱨᱮ ᱟᱢ ᱵᱮᱠᱠᱷᱟ ᱞᱮ ᱠᱚᱭᱚᱜ ᱢᱮ᱾ ᱢᱤᱫᱴᱟᱝ ᱦᱤᱛᱟᱹᱞ ᱫᱚ ᱦᱩᱭᱩᱜ ᱠᱟᱱᱟ ᱢᱤᱫᱴᱟᱝ ᱪᱩᱴᱤ ᱵᱳᱭ, ᱢᱤᱫᱴᱟᱝ ᱫᱷᱚᱨᱢᱚ, ᱢᱤᱫᱴᱟᱝ ᱡᱟᱹᱛᱤᱭᱟᱜ ᱫᱷᱚᱨᱢᱚ ᱜᱨᱚᱱᱛᱷᱚ, ᱡᱟᱱᱟᱢ ᱠᱷᱚᱱ ᱢᱨᱤᱛᱛᱩ ᱯᱚᱨᱡᱚᱱᱛᱚ, ᱜᱚᱡ ᱫᱷᱟᱹᱵᱤᱡ ᱩᱱᱤᱭᱟᱜ ᱡᱟᱱᱟᱢ ᱨᱮᱱᱟᱝ ᱠᱟᱹᱢᱤ ᱦᱚᱨᱟ ᱛᱟᱦᱮᱱ ᱠᱟᱱᱟ, ᱵᱟᱯᱞᱟ ᱨᱮᱱᱟᱜ, ᱪᱷᱟᱹᱴᱭᱟᱹᱨ ᱨᱮᱱᱟᱜ, ᱵᱷᱟᱸᱰᱟᱱ ᱨᱮᱱᱟᱜ, ᱩᱱᱤᱭᱟᱜ ᱞᱟᱠᱪᱟᱨ ᱨᱮᱱᱟᱜ, ᱵᱟᱦᱟ, ᱥᱚᱦᱨᱟᱭ, ᱠᱟᱨᱟᱢ, ᱫᱟᱸᱥᱟᱭ, ᱢᱟᱱᱮ ᱢᱤᱫᱴᱟᱝ ᱡᱟᱹᱛᱤᱭᱟᱜ ᱥᱚᱨᱵᱟᱝᱜᱚ ᱯᱩᱨᱱᱚᱛᱟ ᱛᱟᱦᱮᱱᱟ᱾ ᱦᱮᱸ, ᱟᱫᱚ ᱱᱚᱜᱼᱚ ᱱᱩᱭ ᱫᱚ ᱱᱚᱝᱠᱟᱱᱟᱜ ᱡᱤᱱᱤᱥ ᱫᱚ ᱦᱤᱛᱟᱹᱞ ᱨᱮᱫᱚ ᱵᱟᱹᱱᱩᱜ ᱫᱚ᱾ ᱢᱤᱫᱴᱟᱝ ᱪᱩᱴᱤ ᱵᱳᱭ, ᱥᱟᱢᱟᱱ ᱦᱤᱛᱟᱹᱞ ᱫᱚ ᱢᱤᱫᱴᱟᱝ ᱦᱤᱛ ᱨᱮᱱᱟᱜ ᱠᱟᱛᱷᱟ, ᱦᱤᱛᱳᱯᱚᱫᱮᱥ ᱞᱮᱠᱟᱱ ᱠᱟᱛᱷᱟ ᱠᱟᱱᱟ᱾ ᱟᱫᱚ ᱩᱱᱤ ᱫᱚ ᱦᱳᱭ, ᱱᱚᱣᱟ ᱫᱷᱚᱨᱢᱚ ᱚᱱᱟ ᱫᱚ ᱦᱤᱛᱳᱯᱚᱫᱮᱥ᱾ ᱦᱮᱸ, ᱦᱤᱛᱟᱹᱞ ᱢᱟᱱᱮ ᱦᱤᱛᱳᱯᱚᱫᱮᱥ᱾ ᱱᱚᱝᱠᱟᱱ ᱦᱤᱛᱳᱯᱚᱫᱮᱥ ᱮᱴᱟᱜ ᱫᱷᱚᱨᱢᱚ ᱨᱮᱦᱚᱸ ᱟᱹᱰᱤ ᱩᱛᱟᱹᱨ ᱢᱮᱱᱟᱜᱼᱟ᱾ ᱩᱱᱠᱩ ᱫᱚ ᱤᱭᱟᱹ ᱠᱚᱫᱚ ᱴᱷᱤᱠ ᱡᱟᱭᱜᱟ ᱨᱮᱜᱮ ᱢᱮᱱᱟᱜ ᱠᱚᱣᱟ᱾ ᱩᱨᱟᱝ ᱠᱚ, ᱢᱩᱰᱟᱹ ᱠᱚ, ᱞᱟᱲᱠᱟ ᱠᱚ, ᱩᱱᱠᱩ ᱫᱚ ᱟᱠᱚᱣᱟᱜ ᱥᱟᱨᱱᱟ ᱫᱷᱚᱨᱚᱢ, ᱩᱱᱠᱩ ᱫᱚ ᱥᱚᱴᱷᱤᱠ ᱪᱤᱱᱛᱟᱹ ᱨᱮᱜᱮ ᱢᱮᱱᱟᱜ ᱠᱚᱣᱟ᱾ ᱟᱠᱚᱣᱟᱜ ᱪᱤᱱᱛᱟᱹ ᱵᱷᱟᱵᱽᱱᱟ, ᱫᱷᱚᱨᱚᱢ ᱵᱷᱟᱵᱽᱱᱟ ᱠᱷᱚᱱ ᱩᱱᱠᱩ ᱫᱚ ᱥᱟᱦᱟ ᱨᱮ ᱵᱟᱹᱱᱩᱜ ᱠᱚᱣᱟ᱾ ᱮᱠᱢᱟᱛᱨᱚ ᱵᱤᱠᱚᱞᱯᱚ ᱦᱩᱭᱩᱜ ᱠᱟᱱᱟ ᱵᱚᱱ ᱚᱱᱟ ᱢᱩᱰᱟᱹ ᱡᱟᱯᱟᱜ ᱨᱮᱱ ᱥᱟᱱᱛᱟᱲ ᱠᱚᱣᱟᱜ, ᱢᱟᱱᱮ ᱱᱩᱠᱩ ᱪᱮ ᱩᱲᱤᱥᱥᱟ ᱨᱮᱱ ᱦᱚᱲ ᱜᱮ ᱵᱮᱥᱤ ᱠᱚ ᱱᱚᱣᱟ ᱠᱚ ᱞᱟᱹᱭᱫᱟ, ᱥᱟᱨᱱᱟ ᱫᱷᱚᱨᱚᱢ᱾ ᱥᱟᱱᱛᱟᱲ ᱦᱩᱭ ᱠᱟᱛᱮ ᱱᱩᱠᱩ ᱢᱩᱰᱟᱹᱣᱟᱜ ᱠᱚ ᱪᱤᱱᱛᱟᱹᱭᱮᱫᱟ᱾ ᱟᱨᱮ ᱢᱩᱰᱟᱹ ᱫᱚ ᱢᱩᱰᱟᱹᱣᱟᱜ ᱠᱚᱣᱟᱜ ᱪᱤᱱᱛᱟᱹ ᱦᱚᱪᱚ ᱠᱚᱢᱮ, ᱟᱢ ᱟᱢᱟᱜ ᱪᱤᱱᱛᱟᱹᱭ ᱛᱟ᱾ ᱜᱩᱨᱩ ᱜᱚᱢᱠᱮ ᱠᱤ ᱚᱞᱪᱤᱠᱤ ᱠᱤ ᱱᱩᱠᱩ ᱢᱩᱰᱟᱹ ᱠᱚᱠᱚ ᱥᱮᱯᱮᱧ ᱨᱟᱠᱟᱵ ᱫᱟ ᱥᱮ ᱩᱨᱟᱝ ᱠᱚᱠᱚ ᱥᱮᱯᱮᱧ ᱨᱟᱠᱟᱵ? ᱩᱱᱠᱩ ᱫᱚ ᱟᱠᱚ ᱛᱚᱞᱚᱢ ᱪᱤᱠᱤ ᱛᱮᱠᱚ ᱚᱞ ᱨᱮᱱᱟᱜ ᱠᱚ ᱢᱟᱱᱮ ᱠᱩᱨᱩᱢᱩᱴᱩᱭᱮᱫᱟ᱾ ᱠᱟᱡᱮ ᱱᱚᱜᱼᱚ ᱱᱟ ᱪᱤᱱᱛᱟᱹ ᱵᱷᱟᱵᱽᱱᱟ᱾ ᱟᱨ ᱱᱩᱭ ᱞᱟᱹᱭᱫᱟ, ᱟᱯᱮ ᱵᱮᱝᱜᱚᱞ ᱨᱮᱱ ᱦᱚᱲ ᱵᱟᱯᱮ ᱵᱟᱲᱟᱭᱟ, ᱵᱮᱝᱜᱚᱞ ᱨᱮᱱ ᱦᱚᱲ ᱜᱮ ᱛᱮᱦᱮᱧ ᱜᱩᱨᱩ ᱜᱚᱢᱠᱮ ᱥᱮᱯᱮᱧ ᱨᱟᱠᱟᱵ ᱟᱠᱟᱫᱮᱭᱟ᱾ ᱟᱨᱮ ᱵᱟᱵᱟ, ᱚᱱᱟ ᱛᱚ ᱨᱚᱱᱚᱲᱮ ᱚᱞ ᱟᱠᱟᱫᱟ, ᱚᱸᱰᱮ ᱫᱚ ᱵᱮᱱ ᱫᱚ ᱚᱠᱟᱨᱮ ᱚᱞ ᱟᱠᱟᱫᱟ? ᱨᱚᱱᱚᱲ ᱨᱮ? ᱦᱮᱸ, ᱚᱱᱟ ᱜᱮ ᱠᱟᱛᱷᱟ᱾ ᱦᱮᱸ, ᱱᱩᱠᱩ ᱫᱚ ᱢᱟᱱᱮ ᱠᱳᱱᱳ ᱵᱤᱜᱽᱜᱟᱱ ᱵᱷᱤᱛᱛᱤᱠ ᱨᱚᱲ ᱵᱟᱹᱱᱩᱜᱼᱟ᱾ ᱜᱩᱨᱩ ᱜᱚᱢᱠᱮ ᱡᱟᱦᱟᱸ ᱞᱮᱠᱟᱭ ᱨᱚᱲ ᱠᱟᱫᱟ, ᱚᱱᱟ ᱨᱚᱲ ᱨᱮᱱᱟᱜ ᱢᱟᱱᱮ ᱤᱭᱟᱹ ᱱᱩᱠᱩ ᱴᱷᱮᱱ ᱵᱟᱹᱱᱩᱜᱼᱟ᱾ ᱟᱨᱮ ᱱᱩᱠᱩ ᱫᱚ ᱜᱩᱨᱩ ᱜᱚᱢᱠᱮ ᱠᱷᱚᱱ ᱟᱠᱚ ᱜᱮᱠᱚ ᱪᱮᱛᱟᱱᱚᱜ ᱠᱟᱱᱟ᱾ ᱦᱮᱸ᱾ ᱵᱟᱝ, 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 ᱱᱤᱭᱟᱹ ᱟᱵᱚ ᱵᱚ ᱟᱸᱡᱚᱢ ᱠᱮᱜᱼᱟ, ᱯᱨᱚᱛᱤᱴᱤ ᱠᱟᱛᱷᱟ ᱨᱮ ᱟᱭᱟᱜ ᱜᱮ ᱟᱸᱡᱚᱢ ᱛᱟᱭ ᱢᱮ, ᱯᱨᱚᱛᱤᱴᱤ ᱠᱟᱛᱷᱟ ᱨᱮ᱾ ᱦᱮᱸ, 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 ᱦᱮᱸ᱾ ᱦᱮᱸ, ᱵᱷᱤᱰᱤᱭᱳ ᱟᱨ ᱡᱟᱦᱟᱸ ᱜᱮ ᱵᱮᱱᱟᱣ ᱟᱠᱟᱫ, ᱯᱨᱚᱛᱤᱴᱤ ᱠᱟᱛᱷᱟ ᱨᱮ ᱟᱭᱟᱜ ᱜᱮ ᱢᱟᱱᱮ ᱠᱚ ᱢᱟᱱᱟᱣᱟ᱾ ᱟᱨ ᱟᱭᱟᱜ ᱜᱮᱠᱚ ᱟᱸᱡᱚᱢᱟ᱾ ᱟᱨ ᱢᱤᱫᱴᱟᱝ, ᱦᱮᱞᱳ, ᱞᱟᱹᱭᱫᱟᱹᱧ ᱟᱨ ᱢᱤᱫᱴᱟᱝ ᱧᱮᱞ ᱯᱮ, ᱱᱚᱰᱮ ᱠᱷᱮᱭᱟᱞ ᱛᱟᱵᱚᱱ ᱯᱮ, ᱛᱮᱦᱮᱧ ᱢᱤᱫᱴᱟᱝ ᱫᱷᱚᱨᱢᱚ ᱨᱮᱱᱟᱜ ᱵᱟᱠᱷᱮᱲ, ᱢᱮᱱᱮᱫ ᱡᱟᱦᱟᱸ ᱢᱚᱱᱛᱨᱚ ᱯᱟᱴ ᱛᱟᱢ ᱞᱟᱹᱭ, ᱟᱨ ᱱᱩᱠᱩ ᱟᱞᱞᱟᱭ ᱛᱟᱢ, ᱟᱨ ᱱᱩᱠᱩ ᱜᱤᱨᱡᱟ ᱨᱮ ᱟᱠᱚ ᱠᱚ ᱡᱟᱦᱟᱸᱭ ᱠᱚ ᱤᱭᱟᱹ ᱞᱟᱹᱭ ᱠᱮᱫ, ᱱᱚᱜᱼᱚ ᱱᱟ ᱠᱚᱫᱚ ᱢᱤᱫᱴᱟᱝ ᱫᱷᱚᱨᱢᱚ ᱨᱮᱱᱟᱜ ᱫᱚ ᱢᱤᱫ ᱜᱮ ᱦᱩᱭᱩᱜᱼᱟ᱾ ᱛᱮᱦᱮᱧ ᱡᱩᱫᱤ ᱤᱥᱞᱟᱢ ᱠᱚ ᱧᱮᱞ ᱠᱚᱣᱟᱢ, ᱤᱥᱞᱟᱢ ᱠᱚᱫᱚ ᱩᱱᱠᱩ ᱫᱚ ᱟᱨᱵᱤ ᱛᱮᱜᱮ ᱠᱚ ᱤᱭᱟᱹ, ᱟᱨᱵᱤ ᱵᱷᱟᱥᱟ ᱛᱮᱜᱮ ᱠᱚ ᱟᱠᱚ ᱠᱚ ᱦᱚᱦᱚ ᱟᱠᱚᱣᱟ, ᱟᱠᱚᱨᱮᱱ, ᱢᱟᱱᱮ ᱟᱠᱚᱨᱮᱱ ᱵᱚᱸᱜᱟ ᱵᱩᱨᱩ ᱥᱮ ᱟᱠᱚᱣᱟᱜ ᱡᱟᱦᱟᱸ ᱥᱤᱥᱴᱮᱢ ᱠᱟᱱᱟ᱾ ᱚᱱᱠᱟ ᱜᱮ ᱡᱟᱦᱟᱸᱭ ᱦᱤᱱᱫᱩ ᱠᱚ ᱡᱩᱫᱤᱢ ᱞᱟᱹᱭ ᱠᱚᱣᱟ, ᱩᱱᱠᱩ ᱦᱚᱸ ᱟᱠᱚ ᱚᱱᱟ ᱥᱚᱝᱥᱠᱨᱤᱛ ᱛᱮᱜᱮ ᱟᱠᱚ ᱢᱚᱱᱛᱨᱚ ᱠᱚ ᱯᱟᱴᱟ᱾ ᱢᱮᱱᱠᱷᱟᱱ ᱛᱮᱦᱮᱧ ᱡᱩᱫᱤ ᱟᱢ ᱩᱱᱠᱩ ᱥᱟᱞᱟᱜ ᱟᱢ ᱚᱱᱟ ᱚᱱᱠᱟ ᱫᱷᱚᱨᱚᱢ ᱟᱛᱮ ᱜᱮᱢ ᱛᱩᱞᱩᱡ ᱮᱫ ᱠᱷᱟᱱ, ᱛᱮᱦᱮᱧ ᱟᱢ ᱱᱩᱠᱩ ᱥᱟᱨᱱᱟ ᱨᱮ ᱪᱤᱠᱟᱹᱛᱮ ᱛᱟᱦᱞᱮᱢ ᱞᱟᱹᱭᱮᱫ ᱛᱟᱵᱚᱱᱟ ᱡᱮ ᱩᱱᱠᱩ ᱫᱚ ᱟᱠᱚᱣᱟᱜ ᱵᱷᱟᱥᱟ ᱛᱮᱠᱚ ᱚᱬᱦᱮᱭᱟᱠᱚ? ᱫᱷᱚᱨᱚᱢ ᱨᱮᱫᱚ ᱵᱚᱸᱜᱟ ᱵᱩᱨᱩ ᱫᱚ ᱨᱮᱱᱟᱜ ᱥᱤᱥᱴᱮᱢ ᱡᱟᱦᱟᱸ ᱟᱹᱨᱤ ᱫᱚ ᱢᱤᱫ ᱦᱩᱭᱩᱜᱼᱟ᱾ ᱱᱩᱭ ᱫᱚ ᱞᱟᱹᱞᱟᱹᱭ ᱠᱟᱱᱟ, ᱵᱟᱝ, ᱚᱱᱟ ᱫᱚ ᱟᱞᱟᱜᱽ ᱦᱩᱭ ᱫᱟᱲᱮᱭᱟᱜᱼᱟ᱾ ᱟᱫᱚ ᱡᱚᱠᱷᱚᱱ ᱞᱟᱹᱭ ᱦᱩᱭᱱᱟ ᱡᱮ ᱵᱟᱝ, ᱱᱚᱣᱟ ᱢᱟ ᱵᱟᱝ ᱟᱞᱟᱜᱽ ᱛᱟᱠᱚ ᱱᱩᱠᱩ ᱢᱟ, ᱤᱥᱞᱟᱢ ᱠᱚᱦᱚᱸ ᱚᱱᱠᱟ ᱜᱮᱠᱚ ᱠᱚᱨᱟᱣᱟ, ᱟᱵᱚ ᱱᱩᱠᱩ ᱦᱤᱱᱫᱩ ᱠᱚᱦᱚᱸ ᱠᱚ ᱱᱚᱝᱠᱟ ᱠᱚ ᱠᱚᱨᱟᱣᱟ, ᱢᱮᱱᱠᱷᱟᱱ ᱥᱟᱨᱱᱟ ᱨᱮ ᱛᱟᱦᱞᱮ ᱪᱮᱫᱟᱜ? ᱛᱟᱦᱞᱮ ᱠᱤ ᱱᱚᱣᱟ ᱟᱵᱚᱣᱟᱜ ᱡᱚᱛᱷᱟᱡᱳᱜᱽᱜᱚ ᱠᱟᱱᱟ ᱥᱮ ᱟᱵᱚᱣᱟᱜ, ᱢᱟᱱᱮ, ᱱᱚᱰᱮ ᱵᱚᱱ ᱡᱩᱠᱛᱤ ᱵᱚᱱ ᱠᱷᱟᱲᱟᱭ ᱠᱟᱱᱟ, ᱩᱱ ᱠᱷᱟᱱ ᱜᱮ ᱟᱫᱚ ᱞᱟᱹᱭᱫᱟ, ᱤᱧ ᱫᱚ ᱟᱯᱮ ᱥᱟᱞᱟᱜ ᱵᱟᱹᱧ ᱨᱚᱲᱟ᱾ ᱡᱮ ᱟᱵᱚ ᱜᱩᱨᱩ ᱜᱚᱢᱠᱮ ᱨᱮᱱ ᱜᱚᱲᱚᱢ ᱠᱚᱲᱟ ᱛᱮᱦᱮᱧ ᱜᱩᱨᱩ ᱜᱚᱢᱠᱮ ᱡᱩᱫᱤ ᱵᱷᱟᱜᱮ ᱞᱮᱠᱟᱭ ᱥᱴᱟᱰᱤ ᱠᱟᱫᱟ, ᱜᱩᱨᱩ ᱜᱚᱢᱠᱮᱭᱟᱜ ᱚᱱᱟ, ᱢᱟᱱᱮ, ᱩᱱᱤᱭᱟᱜ ᱡᱟᱦᱟᱸ ᱛᱤᱱᱟᱹᱜ ᱯᱩᱛᱷᱤ ᱵᱷᱤᱛᱨᱤ ᱨᱮ ᱵᱚᱞᱚ ᱫᱟᱲᱮ ᱨᱮᱱᱟᱜ ᱡᱳᱜᱽᱜᱚᱛᱟ ᱡᱩᱫᱤ ᱚᱨᱡᱚᱱ ᱠᱮᱭᱟᱭ, ᱦᱮᱸ, ᱛᱟᱦᱞᱮ ᱩᱱᱤ ᱟᱵᱚ ᱥᱟᱢᱟᱝ ᱨᱮ ᱛᱮᱦᱮᱧ ᱜᱩᱨᱩ ᱜᱚᱢᱠᱮ ᱨᱮᱱ ᱜᱚᱲᱚᱢ ᱛᱮᱫ ᱠᱟᱱᱟ, ᱜᱩᱨᱩ ᱜᱚᱢᱠᱮ ᱢᱟᱱᱮ ᱦᱟᱥᱟ ᱦᱚᱲᱢᱚ ᱨᱮ ᱵᱟᱹᱱᱩᱜ ᱨᱮᱦᱚᱸ, ᱩᱱᱤ ᱡᱟᱦᱟᱸᱭ ᱫᱚᱦᱚ ᱦᱚᱴᱚ ᱠᱟᱫᱟ, ᱚᱱᱟ ᱩᱱᱤ ᱟᱡ ᱨᱮᱱ ᱜᱚᱲᱚᱢ ᱠᱚᱲᱟ ᱚᱲᱮ ᱚᱲᱯᱟᱛ ᱟᱹᱰᱤ ᱢᱚᱡᱽ ᱥᱟᱺᱦᱤᱡ ᱟᱵᱚᱣᱟᱜ ᱵᱮᱠᱠᱷᱟ ᱮᱢ ᱠᱟᱛᱮ ᱟᱵᱚᱣᱟᱜ ᱢᱚᱱᱮᱭ ᱛᱤᱨᱯᱤᱛ ᱠᱮᱫ ᱛᱟᱵᱚᱱᱟ᱾ ᱢᱮᱱᱠᱷᱟᱱ ᱱᱩᱭ ᱦᱚᱸ ᱚᱱᱮ ᱤᱭᱟᱹ ᱨᱮᱜᱮ, ᱢᱟᱱᱮ ᱪᱮᱫ ᱤᱧ ᱢᱮᱱᱟ, ᱠᱩᱠᱞᱤ ᱡᱚᱠᱷᱚᱱ ᱯᱨᱚᱥᱚᱝᱜᱚ ᱤᱫᱤ ᱠᱟᱛᱮ ᱵᱚᱱ ᱠᱩᱞᱤᱭᱮ ᱠᱟᱱᱟ, ᱚᱱᱟ ᱠᱷᱚᱱ ᱥᱟᱦᱟ ᱠᱟᱛᱮ ᱟᱫᱚ ᱵᱮᱡᱟᱨ ᱛᱮ ᱩᱱᱤ ᱦᱚᱸ ᱞᱟᱹᱭᱫᱟ, "ᱟᱯᱮ ᱥᱚᱸᱜᱮ ᱵᱟᱹᱧ ᱨᱚᱲᱟ᱾" ᱚᱱᱟ ᱛᱤᱱᱟᱹᱜ ᱤᱧ ᱪᱚᱨᱪᱟ ᱠᱟᱫᱟ, ᱤᱧ ᱡᱷᱚᱛᱚᱧ ᱞᱟᱹᱭ ᱟᱯᱮᱭᱟ᱾ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱠᱟᱹᱱᱟᱹᱧ ᱡᱚᱠᱷᱚᱱ, ᱛᱤᱱᱟᱹᱜ ᱯᱮ ᱠᱩᱞᱤᱧ ᱠᱟᱱᱟ, ᱦᱮᱸ ᱵᱟᱵᱟ, ᱤᱧ ᱞᱟᱹᱭ ᱟᱯᱮᱭᱟ, ᱡᱷᱚᱛᱚᱧ ᱞᱟᱹᱭ ᱟᱯᱮᱭᱟ᱾ ᱢᱮᱱᱠᱷᱟᱱ ᱱᱩᱭ ᱫᱚ ᱡᱚᱠᱷᱚᱱᱮᱢ ᱥᱟᱵᱮ ᱠᱟᱱᱟ, ᱩᱱᱠᱷᱟᱱ ᱜᱮ ᱱᱩᱭ ᱫᱚ ᱮᱠᱫᱚᱢᱮ ᱫᱟᱹᱲ ᱵᱚᱞᱚᱭᱮᱱᱟ᱾ ᱤᱧ ᱫᱚ ᱟᱯᱮ ᱥᱚᱸᱜᱮ ᱵᱟᱹᱧ ᱜᱟᱞᱢᱟᱨᱟᱣᱟ᱾ ᱜᱟᱞᱢᱟᱨᱟᱣ ᱫᱚ ᱦᱩᱭᱩᱜ ᱠᱟᱱᱟ ᱱᱚᱝᱠᱟ ᱞᱮᱠᱟ, ᱡᱟᱦᱟᱸ ᱴᱷᱮᱱ ᱟᱵᱚ ᱵᱚᱱ ᱠᱩᱞᱤ ᱞᱮᱫᱮᱭᱟ ᱡᱮ ᱫᱷᱚᱨᱚᱢ ᱤᱫᱤ ᱠᱟᱛᱮ ᱨᱮᱱᱟᱜ ᱠᱟᱛᱷᱟ ᱵᱚᱱ ᱠᱩᱞᱤ ᱟᱠᱟᱫᱮ ᱛᱟᱦᱮᱸ ᱠᱟᱱᱟ, ᱟᱫᱚ ᱩᱱᱤ ᱫᱚ ᱢᱮᱱ ᱠᱮᱫᱟᱭ, ᱥᱟᱨᱱᱟ ᱫᱷᱚᱨᱚᱢ ᱠᱟᱛᱷᱟᱭ ᱢᱮᱱ ᱠᱮᱫᱟ, ᱢᱮᱱᱫᱚ ᱤᱧᱟᱹᱜ ᱠᱟᱛᱷᱟ ᱫᱚ ᱚᱱᱟᱴᱟᱜ ᱡᱟᱭᱜᱟ ᱫᱚ ᱵᱟᱝ, ᱤᱧᱟᱹᱜ ᱠᱟᱛᱷᱟ ᱫᱚ ᱮᱴᱟᱜ ᱞᱮᱠᱟᱱ ᱠᱟᱛᱷᱟ ᱨᱮ᱾ ᱟᱡ ᱮ ᱢᱮᱢᱮᱱ ᱥᱟᱱᱟᱭᱮ ᱠᱟᱱᱟ, ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ, ᱡᱮ ᱯᱚᱱᱰᱤᱛ ᱨᱚᱜᱷᱩᱱᱟᱛᱷ ᱢᱩᱨᱢᱩ ᱡᱮ ᱵᱟᱝᱢᱟ ᱫᱚ ᱢᱟᱱᱮ ᱥᱟᱨᱱᱟ ᱫᱷᱚᱨᱚᱢ ᱚᱸᱰᱮ ᱠᱷᱚᱱᱮ ᱛᱮᱭᱟᱨ ᱚᱣᱟᱨ ᱮᱫᱟᱭ᱾ ᱢᱮᱱᱠᱷᱟᱱ ᱤᱧ ᱫᱩᱧ ᱢᱮᱱᱮᱫᱼᱟ, ᱯᱤᱞᱪᱩ ᱦᱟᱲᱟᱢ ᱯᱤᱞᱪᱩ ᱵᱩᱲᱦᱤ ᱠᱟᱛᱷᱟ ᱡᱟ ᱵᱚᱱ ᱢᱮᱱ ᱠᱮᱜᱼᱟ, ᱢᱮᱱ ᱮᱫᱟ ᱵᱚᱱ, ᱚᱸᱰᱮ ᱠᱷᱚᱱᱟᱜ ᱤᱱᱟᱹ ᱛᱟᱭᱚᱢ ᱠᱷᱚᱱ ᱜᱮᱛᱚ ᱫᱷᱚᱨᱚᱢ ᱫᱚ ᱵᱮᱱᱟᱣ ᱠᱟᱱᱟ᱾ ᱛᱟ ᱯᱚᱱᱰᱤᱛ ᱨᱚᱜᱷᱩᱱᱟᱛᱷ ᱢᱩᱨᱢᱩ ᱫᱚ ᱥᱮᱫᱤᱱᱮ ᱡᱚᱱᱚᱢᱮᱱᱟ, ᱥᱮᱫᱤᱱᱮ ᱦᱩᱭᱱᱟ, ᱩᱱᱤᱭᱟᱜ ᱫᱷᱚᱨᱚᱢᱮ ᱵᱮᱱᱟᱣ ᱠᱮᱫᱟ, ᱩᱱᱤᱭᱟᱜ ᱫᱷᱚᱨᱚᱢ ᱜᱮ ᱢᱟᱱᱟᱣ ᱵᱟᱛᱟᱜᱼᱟ, ᱱᱚᱝᱠᱟᱱᱟᱜ ᱠᱟᱛᱷᱟ᱾ ᱵᱟᱝ, ᱟᱨ ᱢᱤᱫᱴᱟᱝ ᱠᱟᱛᱷᱟ᱾ ᱚᱱᱟ ᱞᱟᱦᱟ ᱨᱮᱫᱚ ᱠᱤ ᱠᱳᱱᱳ ᱫᱷᱚᱨᱚᱢ ᱜᱮ ᱵᱟᱝ ᱛᱟᱦᱮᱸ ᱠᱟᱱᱟ? ᱚᱱᱟ ᱞᱟᱦᱟ ᱨᱮᱱ ᱩᱱᱫᱤᱱ ᱢᱟᱹᱱᱢᱤ ᱠᱚ ᱥᱤᱨᱡᱚᱱ ᱞᱮᱱᱟ, ᱚᱱᱟ ᱞᱟᱦᱟ ᱨᱮᱫᱚ ᱠᱤ ᱢᱟᱹᱱᱢᱤ ᱥᱤᱨᱡᱚᱱ ᱛᱟᱭᱚᱢ ᱠᱳᱱᱳ ᱫᱷᱚᱨᱚᱢ ᱜᱮ ᱵᱟᱝ ᱛᱟᱦᱮᱸ ᱠᱟᱱᱟ? ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱠᱟᱛᱮ ᱜᱮ ᱫᱷᱚᱨᱚᱢ ᱫᱚᱭ ᱵᱮᱱᱟᱣ ᱠᱮᱫᱟ, ᱛᱟᱦᱞᱮ ᱚᱱᱟ ᱞᱟᱦᱟ ᱨᱮᱫᱚ ᱫᱷᱚᱨᱚᱢ ᱫᱚ ᱛᱟᱦᱮᱸ ᱠᱟᱱᱟ ᱥᱮ ᱵᱟᱝ? ᱱᱮᱜᱼᱮ ᱱᱤᱭᱟᱹ ᱤᱧᱟᱹᱜ ᱠᱩᱠᱞᱤ ᱫᱚ ᱱᱤᱭᱟᱹᱴᱟᱜ ᱜᱮ᱾ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱛᱮᱫ ᱠᱚᱲᱟ ᱱᱤᱣᱟᱨ ᱢᱩᱨᱢᱩ ᱵᱚᱱ ᱜᱚᱲ ᱟᱹᱜᱩ ᱞᱮᱫᱮ ᱜᱮᱭᱟ᱾ ᱢᱮᱱᱠᱷᱟᱱ ᱱᱩᱭᱟᱜ ᱡᱟᱦᱟᱸ ᱩᱭᱦᱟᱹᱨ ᱵᱷᱟᱵᱽᱱᱟ, ᱱᱚᱣᱟ ᱢᱟ ᱡᱚᱛᱷᱟᱛ ᱵᱟᱭ ᱵᱟᱰᱟᱭ ᱠᱟᱫᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱩᱲᱤᱥᱥᱟ ᱫᱚ ᱠᱚᱢ ᱵᱮᱥᱤ ᱡᱷᱚᱛᱚ ᱜᱮᱵᱚᱱ ᱥᱮᱱ ᱟᱠᱟᱱᱟ᱾ ᱟᱫᱚ ᱤᱧ ᱫᱚ ᱩᱲᱤᱥᱥᱟ ᱮᱵᱚᱝ ᱨᱟᱭᱨᱚᱝᱯᱩᱨ ᱟᱛᱳ ᱦᱚᱸᱧ ᱥᱮᱱ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱚᱲᱟᱜ ᱦᱚᱸ ᱵᱟᱨ ᱫᱷᱟᱣ ᱵᱟᱨ ᱫᱷᱟᱣ ᱤᱧ ᱥᱮᱱ ᱠᱟᱱᱟ᱾ ᱚᱸᱰᱮ ᱡᱟᱦᱟᱸ ᱯᱚᱱᱰᱤᱛᱟᱜ ᱚᱲᱟᱜ ᱥᱮ ᱵᱷᱤᱴᱟᱹ ᱥᱮ ᱯᱚᱱᱰᱤᱛ ᱡᱟᱦᱟᱸ ᱨᱮᱠᱚ ᱛᱚᱯᱟ ᱟᱠᱟᱫᱮᱭᱟ, ᱚᱸᱰᱮ ᱦᱚᱸᱧ ᱥᱮᱱ ᱟᱠᱟᱱᱟ᱾ ᱚᱸᱰᱮ ᱨᱮᱱᱟᱜ ᱡᱟᱦᱟᱸ ᱡᱟᱦᱟᱸ ᱪᱤᱛᱟᱹᱨ ᱠᱚᱧ ᱤᱧ ᱫᱩᱧ ᱧᱮᱞ ᱟᱠᱟᱫᱟ, ᱵᱚᱞᱮ ᱡᱟᱦᱟᱸ ᱡᱟᱭᱜᱟ ᱨᱮ ᱯᱚᱱᱰᱤᱛ ᱩᱱᱠᱤᱱ ᱟᱨ ᱱᱩᱠᱤᱱ ᱢᱟᱱᱚᱛ ᱵᱚᱸᱜᱟᱭ ᱵᱚᱸᱜᱟ ᱟᱹᱠᱤᱱ ᱠᱟᱱ ᱛᱟᱦᱮᱸᱫ ᱫᱚ, ᱚᱱᱟ ᱡᱟᱭᱜᱟ ᱦᱚᱸᱧ ᱧᱮᱞ ᱠᱟᱫᱟ, ᱚᱱᱟ ᱡᱟᱭᱜᱟ ᱦᱚᱸ ᱵᱟᱭ ᱥᱚᱴᱷᱤᱠᱟ᱾ ᱢᱟᱱᱮ ᱯᱩᱵ ᱱᱟᱠᱷᱟ ᱨᱮᱱᱟᱜ, ᱯᱩᱵ ᱱᱟᱠᱷᱟ ᱠᱷᱚᱱ ᱠᱚ ᱵᱚᱸᱜᱟ ᱠᱟᱫᱟ ᱯᱚᱥᱪᱤᱢ ᱱᱟᱠᱷᱟ ᱥᱮᱫ ᱥᱟᱢᱟᱝ ᱠᱟᱛᱮ, ᱠᱟᱹᱯᱤ ᱵᱩᱨᱩ ᱞᱟᱛᱟᱨ ᱨᱮ ᱡᱟᱦᱟᱸ, ᱚᱱᱟ ᱦᱚᱸ ᱵᱟᱝ ᱴᱷᱤᱠ, ᱟᱞᱮ ᱞᱮ ᱧᱮᱞ ᱦᱚᱴᱚ ᱠᱟᱫᱟ ᱚᱸᱰᱮ᱾ ᱟᱨᱚ ᱯᱚᱱᱰᱤᱛ ᱚᱱᱟ ᱢᱟᱲ ᱜᱷᱟᱴᱤ ᱨᱮᱠᱚ ᱵᱚᱸᱜᱟᱭ ᱠᱟᱱᱟ, ᱩᱱᱤ ᱫᱚᱠᱠᱷᱤᱱ ᱥᱮᱫ ᱥᱟᱢᱟᱝ ᱠᱟᱛᱮ ᱫᱷᱩᱯ ᱠᱚ ᱡᱩᱞ ᱠᱟᱫᱟ, ᱚᱱᱟ ᱦᱚᱸ ᱵᱟᱝ ᱴᱷᱤᱠᱟ ᱚᱸᱰᱮ᱾ ᱚᱸᱰᱮ ᱥᱟᱞᱠᱷᱟᱱ ᱡᱚᱠᱷᱚᱱ 1998 ᱥᱟᱞ ᱨᱮ ᱡᱚᱠᱷᱚᱱ ᱮᱢᱯᱤ ᱮᱱᱟᱭ, ᱛᱚ ᱩᱱᱤᱭᱟᱜ ᱮᱢᱯᱤ ᱠᱳᱴᱟ ᱛᱮ ᱚᱸᱰᱮ ᱢᱤᱫᱴᱟᱝ ᱜᱮᱥᱴ ᱦᱟᱣᱩᱥ ᱵᱮᱱᱟᱣ ᱟᱠᱟᱱᱟ᱾ ᱜᱮᱥᱴ ᱦᱟᱣᱩᱥ ᱞᱟᱛᱟᱨ ᱨᱮ ᱚᱱᱟ ᱨᱟᱭᱨᱚᱝᱯᱩᱨ ᱨᱮᱱᱟᱜ ᱰᱟᱸᱰᱤ ᱟᱛᱳ ᱨᱮ, ᱰᱟᱸᱰᱵᱚᱥ ᱟᱛᱳ ᱨᱮ, ᱚᱸᱰᱮ ᱡᱟᱦᱟᱸ ᱢᱟᱱᱮ ᱡᱟᱦᱮᱨ ᱛᱷᱟᱱ ᱵᱮᱱᱟᱣ ᱟᱠᱟᱱ ᱫᱚ, ᱚᱱᱟ ᱡᱟᱦᱮᱨ ᱛᱷᱟᱱ ᱫᱚ ᱟᱵᱚ ᱥᱮᱫ ᱱᱚᱛᱮ ᱪᱮᱫ ᱞᱮᱠᱟ ᱡᱟᱦᱮᱨ ᱵᱚᱱ ᱵᱮᱱᱟᱣᱟ, ᱵᱮᱲᱟ ᱨᱟᱠᱟᱵ ᱥᱮᱫ ᱫᱚ ᱩᱥᱩᱞᱚᱜᱼᱟ ᱟᱨ ᱵᱮᱲᱟ ᱦᱟᱹᱥᱩᱨ ᱥᱮᱫ ᱫᱚ ᱡᱟᱦᱟᱸ ᱥᱮᱫ ᱠᱷᱚᱱᱟᱜ ᱵᱚᱸᱜᱟᱭᱟ ᱱᱟᱭᱠᱮ, ᱚᱱᱛᱮ ᱫᱚ ᱞᱟᱛᱟᱨᱚᱜᱼᱟ᱾ ᱢᱮᱱᱠᱷᱟᱱ ᱚᱸᱰᱮ ᱫᱚ ᱩᱞᱴᱟᱹ ᱜᱮᱭᱟ, ᱵᱮᱲᱟ ᱨᱟᱠᱟᱵ ᱥᱮᱫ ᱫᱚ ᱞᱟᱛᱟᱨ ᱜᱮᱭᱟ ᱟᱨ ᱡᱟᱦᱟᱸ ᱥᱮᱫ ᱠᱷᱚᱱ ᱱᱟᱭᱠᱮ ᱵᱚᱞᱚᱱ ᱠᱟᱱ ᱫᱚ ᱚᱱᱛᱮ ᱫᱚ ᱩᱥᱩᱞ ᱜᱮᱭᱟ᱾ ᱟᱫᱚ ᱚᱱᱟ ᱦᱚᱸᱞᱮ ᱧᱮᱞ ᱠᱮᱫᱟ, ᱚᱱᱟ ᱦᱚᱸᱧ ᱧᱮᱞ ᱠᱟᱫᱟ᱾ ᱤᱧ ᱞᱟᱹᱭᱫᱟ, ᱱᱚᱛᱮᱱ ᱠᱚ ᱦᱚᱲ ᱠᱤᱪᱷᱩ ᱱᱚᱣᱟ ᱵᱤᱥᱚᱭ ᱠᱚᱫᱚ ᱥᱚᱴᱷᱤᱠ ᱵᱟᱠᱚ ᱵᱟᱰᱟᱭᱟ ᱡᱟᱹᱱᱤᱡ᱾ ᱛᱟᱦᱞᱮ ᱚᱱᱮ ᱚᱱᱠᱟᱱᱟᱜ ᱵᱮᱯᱟᱨ ᱜᱮ ᱱᱩᱠᱩ ᱵᱷᱤᱢᱨᱟᱣ ᱢᱩᱨᱢᱩ ᱫᱚ ᱵᱟ ᱯᱚᱱᱰᱤᱛ ᱨᱚᱜᱷᱩᱱᱟᱛᱷ ᱨᱮᱱ ᱜᱚᱲᱚᱢ ᱛᱮᱫ ᱠᱚᱲᱟ ᱛᱟᱠᱚ ᱫᱚ ᱵᱟᱝ, ᱚᱱᱟ ᱩᱲᱤᱥᱥᱟ ᱫᱤᱥᱚᱢ ᱦᱚᱲ ᱜᱮᱠᱚ ᱚᱱᱠᱟᱱᱟ, ᱡᱮ ᱥᱟᱱᱛᱟᱲ ᱨᱮᱱᱟᱜ ᱡᱟᱦᱟᱸ ᱵᱳᱭᱜᱟᱱᱤᱠ ᱵᱷᱤᱛᱛᱤᱠ ᱡᱟᱦᱟᱸ ᱟᱵᱚᱣᱟᱜ ᱥᱟᱶᱛᱟ ᱥᱟᱹᱨᱭᱟᱹᱛ ᱠᱟᱱ ᱛᱟᱵᱚᱱ ᱫᱚ, ᱱᱩᱠᱩ ᱱᱚᱣᱟ ᱜᱮ ᱵᱟᱠᱚ ᱵᱟᱰᱟᱭᱟ᱾ ᱪᱤᱠᱟᱹᱛᱮ ᱵᱟᱠᱚ ᱵᱟᱰᱟᱭᱟ? ᱚᱱᱟ ᱫᱚ ᱟᱨ ᱢᱤᱫᱴᱟᱝ ᱱᱚᱢᱩᱱᱟ ᱠᱟᱱᱟ, ᱱᱚᱣᱟ ᱫᱚ ᱱᱚᱣᱟ ᱠᱟᱱᱟ ᱡᱮ ᱩᱱᱠᱩ ᱫᱚ ᱵᱚᱸᱜᱟ ᱥᱟᱹᱜᱟᱹᱭ ᱜᱮ ᱢᱟᱹᱱᱢᱤ ᱨᱮ, ᱵᱟᱝᱞᱟᱛᱮ ᱡᱮᱢᱚᱱ ᱢᱤᱫᱴᱟᱝ ᱥᱚᱱᱢᱟᱱᱤᱭᱚ ᱵᱮᱠᱛᱤ ᱫᱚᱠᱚ ᱟᱯᱱᱤᱭᱟᱭᱟ, ᱟᱫᱚ ᱚᱱᱠᱟ ᱜᱮ ᱱᱩᱠᱩ ᱫᱚ ᱟᱹᱵᱤᱱᱟᱭᱟ᱾ ᱢᱟᱱᱮ ᱚᱱᱟ ᱡᱮ ᱟᱵᱚᱣᱟᱜ ᱵᱚᱸᱜᱟ ᱥᱟᱹᱜᱟᱹᱭ ᱠᱟᱱᱟ, ᱡᱮ ᱢᱤᱫ ᱦᱚᱲ ᱠᱷᱟᱱ ᱫᱚ ᱟᱢ ᱤᱧ ᱞᱟᱝ ᱨᱚᱯᱚᱲᱟ, ᱵᱟᱨ ᱦᱚᱲ ᱠᱷᱟᱱ ᱫᱚ ᱟᱞᱟᱝ ᱞᱟᱝ ᱨᱚᱯᱚᱲᱟ, ᱟᱨ ᱯᱮ ᱦᱚᱲ ᱠᱷᱟᱱ ᱵᱟ ᱵᱟᱨ ᱦᱚᱲ ᱵᱮᱥᱤ ᱠᱷᱟᱱ ᱫᱚ ᱯᱮ ᱦᱚᱲ ᱠᱷᱟᱱ ᱫᱚ ᱯᱮ ᱦᱚᱲ ᱵᱚᱱ ᱨᱚᱯᱚᱲᱟ᱾ ᱚᱱᱠᱟ ᱞᱮᱠᱟᱱᱟᱜ ᱟᱵᱚᱱᱟᱜ ᱥᱟᱹᱜᱟᱹᱭ ᱢᱮᱱᱟᱜ ᱛᱟᱵᱚᱱᱟ᱾ ᱢᱮᱱᱠᱷᱟᱱ ᱱᱚᱜᱼᱚ ᱱᱟ ᱥᱟᱹᱜᱟᱹᱭ ᱫᱚ ᱟᱵᱚᱣᱟᱜ ᱵᱚᱸᱜᱟ ᱥᱟᱹᱜᱟᱹᱭ ᱠᱟᱱᱟ᱾ ᱛᱤᱱ ᱡᱚᱠᱷᱚᱱ ᱱᱚᱝᱠᱟ ᱵᱚᱱ ᱨᱚᱯᱚᱲᱟ, ᱡᱟᱦᱟᱸ ᱡᱚᱠᱷᱚᱡ ᱫᱚ ᱡᱮᱢᱚᱱ ᱵᱟᱦᱚᱧᱦᱟᱨ ᱛᱮᱵᱚᱱ ᱜᱟᱞᱢᱟᱨᱟᱜ ᱠᱷᱟᱱ, ᱛᱟᱦᱞᱮ ᱦᱚᱧᱦᱟᱨᱤᱭᱟ ᱵᱚᱱ ᱜᱟᱞᱢᱟᱨᱟᱜᱼᱟ᱾ ᱟᱵᱟᱨ ᱵᱟᱞᱟᱭᱟ ᱡᱚᱠᱷᱚᱱ ᱠᱚ ᱜᱟᱞᱢᱟᱨᱟᱜᱼᱟ, ᱩᱱᱫᱚ ᱚᱱᱠᱟ ᱵᱟᱞᱟᱭᱟ ᱞᱮᱠᱟ ᱠᱚ ᱟᱵᱚ ᱵᱚᱱ ᱜᱟᱞᱢᱟᱨᱟᱜᱼᱟ᱾ ᱢᱮᱱᱠᱷᱟᱱ ᱱᱩᱠᱩᱣᱟᱜ ᱠᱷᱮᱛᱨᱮ ᱫᱚ ᱧᱮᱞ ᱠᱟᱱᱟ, ᱱᱚᱜᱼᱚ ᱵᱚᱸᱜᱟ ᱥᱟᱹᱜᱟᱹᱭ ᱫᱚ ᱢᱟᱹᱱᱢᱤ ᱨᱮᱠᱚ ᱜᱚᱦᱚᱲ ᱟᱹᱜᱩ ᱠᱟᱫᱟ᱾ ᱚᱠᱟ ᱞᱮᱠᱟ? ᱵᱟᱝ ᱴᱷᱤᱠᱟ, ᱵᱟᱢ ᱠᱩᱥᱤ ᱥᱟᱹᱛᱟᱜᱼᱟ᱾ ᱟᱫᱚ ᱱᱚᱜᱼᱚᱭ ᱡᱮ ᱢᱤᱫ ᱵᱤᱪᱤᱨ ᱜᱮ ᱛᱮᱦᱮᱧ ᱦᱟᱹᱵᱤᱡ ᱱᱚᱜᱼᱚᱭ ᱟᱵᱚ ᱯᱷᱟᱭᱴᱟᱨ ᱜᱨᱩᱯ ᱠᱷᱚᱱᱟᱜ ᱱᱩᱠᱩ ᱫᱚᱢᱮ ᱵᱚᱱ ᱵᱷᱤᱢᱣᱟᱨ ᱢᱩᱨᱢᱩ ᱛᱟᱠᱚ ᱵᱟ ᱚᱱᱠᱟ ᱨᱟᱹᱜᱷᱩ ᱫᱟᱫᱟ ᱛᱟᱠᱚ ᱵᱚᱱ ᱜᱚᱦᱚᱲ ᱟᱹᱜᱩᱭᱮᱫ ᱠᱚᱣᱟ ᱡᱮ ᱫᱮᱱ ᱱᱚᱣᱟ ᱨᱮᱱᱟᱜ ᱥᱟᱨᱱᱟ ᱠᱟᱛᱷᱟ ᱚᱠᱟᱨᱮ ᱞᱟᱹᱜᱩᱭᱮᱱᱟ ᱥᱟᱱᱛᱟᱲᱟᱜ ᱤᱭᱟᱹᱨᱮ, ᱚᱱᱟ ᱞᱟᱹᱭ ᱛᱟᱵᱚᱱ ᱯᱮ᱾ ᱢᱮᱱᱠᱷᱟᱱ ᱢᱤᱫᱴᱟᱝ ᱦᱚᱲ ᱦᱚᱸ ᱵᱟᱠᱚ ᱨᱚᱲ ᱫᱟᱲᱮᱭᱟᱜ ᱠᱟᱱᱟ᱾ ᱩᱱᱠᱩ ᱫᱚ ᱢᱤᱫ ᱨᱤᱠᱤᱲ ᱜᱮᱠᱚ ᱞᱟᱹᱭᱫᱟ ᱡᱮ ᱥᱟᱨᱱᱟ ᱜᱮ ᱟᱵᱚᱣᱟᱜ᱾ ᱟᱫᱚ ᱱᱩᱠᱩ ᱴᱷᱮᱱ ᱫᱚ ᱛᱮᱛᱮᱫ ᱠᱟᱛᱷᱟ ᱦᱚᱸ ᱵᱟᱹᱱᱩᱜ, ᱵᱟ ᱱᱚᱣᱟ ᱨᱮᱱᱟᱜ ᱥᱟᱹᱨᱤᱭᱟᱹᱛ ᱜᱮ ᱵᱟᱹᱱᱩᱜ᱾ ᱱᱚᱜᱼᱚ ᱱᱚᱣᱟ ᱠᱷᱟᱹᱛᱤᱨ ᱛᱮ ᱟᱵᱚ ᱫᱚ ᱱᱚᱣᱟ ᱠᱟᱹᱢᱤ ᱫᱚ ᱞᱮᱛᱟᱲ ᱠᱟᱜ ᱦᱩᱭᱩᱜ ᱛᱟᱵᱚᱱᱟ᱾ ᱟᱨ ᱱᱚᱝᱠᱟ ᱜᱮᱵᱚᱱ ᱟᱨ ᱵᱚᱱ ᱜᱟᱨᱯᱟ ᱟᱹᱜᱩ ᱠᱚᱣᱟ, ᱟᱨ ᱵᱚᱱ ᱥᱮᱸᱫᱽᱨᱟ ᱠᱚᱣᱟ, ᱟᱨ ᱵᱚᱱ ᱛᱷᱩᱛᱤᱭᱟᱠᱚᱣᱟ, ᱪᱟᱦᱮ ᱠᱚ ᱟᱸᱡᱚᱢ ᱟᱨ ᱵᱟᱠᱚ ᱟᱸᱡᱚᱢ᱾ ᱛᱟᱦᱚᱞᱮ ᱟᱵᱚᱣᱟᱜ ᱱᱚᱣᱟ ᱵᱷᱤᱰᱤᱭᱳ ᱨᱮᱠᱚᱨᱰ ᱛᱮ ᱫᱤᱥᱚᱢ ᱦᱚᱲ ᱥᱟᱢᱟᱝ ᱨᱮ ᱯᱨᱚᱪᱟᱨᱚᱜ ᱢᱟ ᱡᱮ ᱥᱟᱨᱱᱟ ᱡᱟᱦᱟᱸᱭ ᱠᱚ ᱢᱮᱱ ᱮᱫᱟ, ᱩᱱᱠᱩ ᱫᱚ ᱟᱫᱚ ᱥᱟᱱᱛᱟᱲᱟᱜ ᱫᱷᱚᱨᱚᱢ ᱵᱟᱠᱚ ᱵᱟᱰᱟᱭᱟ᱾ ᱚᱱᱟᱛᱮ ᱢᱩᱰᱟᱹ ᱠᱚᱣᱟᱜ ᱫᱷᱚᱨᱚᱢ ᱜᱮᱠᱚ ᱟᱯᱱᱟᱨ ᱠᱟᱣᱛᱮ ᱢᱩᱰᱟᱹ ᱫᱷᱚᱨᱚᱢ ᱨᱮᱠᱚ ᱥᱚᱲᱚ ᱵᱚᱞᱚᱜ ᱠᱟᱱᱟ᱾ ᱡᱟᱭ ᱤᱧ ᱫᱚ ᱱᱩᱱᱟᱹᱜ ᱜᱤᱧ ᱢᱮᱱᱟ, ᱦᱟᱯᱮᱱ ᱫᱤᱱ ᱨᱮ ᱡᱟᱦᱟᱸᱭ ᱠᱚ ᱟᱯᱮ ᱥᱟᱨᱱᱟ ᱯᱮ ᱢᱮᱱᱮᱫ ᱛᱟᱵᱚᱱᱟ, ᱱᱩᱠᱩ ᱠᱚᱦᱚᱸ ᱟᱹᱠᱤᱞᱚᱜ ᱛᱟᱵᱚᱱ ᱯᱮ ᱟᱨ ᱱᱚᱣᱟ ᱵᱤᱥᱚᱭ ᱛᱮ ᱵᱟᱰᱟᱭ ᱛᱟᱵᱚᱱ ᱯᱮ ᱡᱮ ᱥᱟᱨᱱᱟ ᱫᱚ ᱚᱠᱚᱭᱟᱜ ᱫᱷᱚᱨᱚᱢ ᱠᱟᱱᱟ, ᱥᱟᱨᱱᱟ ᱨᱮᱱ ᱵᱚᱸᱜᱟ ᱫᱚ ᱪᱤᱞᱤ ᱪᱤᱞᱤ ᱠᱟᱱᱟ ᱠᱚ, ᱟᱨ ᱥᱟᱹᱨᱤ ᱫᱷᱚᱨᱚᱢ ᱫᱚ ᱪᱮᱫ ᱠᱟᱱᱟ, ᱥᱟᱹᱨᱤ ᱫᱷᱚᱨᱚᱢ ᱨᱮ ᱵᱚᱸᱜᱟ ᱵᱩᱨᱩ ᱫᱚ ᱪᱤᱞᱤ ᱠᱟᱱᱟ ᱠᱚ, ᱱᱚᱣᱟ ᱠᱚ ᱵᱟᱰᱟᱭ ᱨᱮᱱᱟᱜ ᱫᱚᱢᱮ ᱞᱟᱹᱠᱛᱤ ᱢᱮᱱᱟᱜ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱟᱦᱟᱸ ᱨᱮ ᱫᱷᱚᱨᱢᱮᱥ ᱟᱨ ᱱᱚᱰᱮ ᱢᱟᱨᱟᱝ ᱵᱩᱨᱩᱭ ᱢᱤᱫ ᱫᱟᱲᱮᱭᱟᱠᱤᱱ ᱠᱟᱱᱟ, ᱚᱸᱰᱮ ᱫᱚ ᱛᱟᱦᱚᱞᱮ ᱢᱟᱨᱟᱝ ᱵᱩᱨᱩ ᱟᱨ ᱥᱤᱵ ᱱᱩᱠᱤᱱ ᱦᱚᱸᱭ ᱢᱤᱫ ᱫᱟᱲᱮᱭᱟᱠᱤᱱᱟ, ᱩᱱᱤᱭᱟᱜ ᱠᱟᱛᱷᱟ ᱞᱮᱠᱟᱛᱮ ᱫᱚ᱾ ᱟᱨ ᱡᱟᱦᱟᱸ ᱴᱷᱮᱡ ᱜᱮ ᱮᱥᱮᱫ ᱠᱟᱱᱟ, ᱡᱟᱦᱟᱸ ᱴᱷᱮᱡ ᱜᱮ ᱮᱥᱮᱫ ᱠᱟᱱᱟ, ᱚᱸᱰᱮ ᱜᱮ ᱢᱮᱱᱫᱟ, "ᱤᱧ ᱫᱚ ᱵᱟᱹᱧ ᱨᱚᱲᱟ", ᱫᱟᱹᱲᱟ᱾ ᱛᱟᱦᱚᱞᱮ ᱱᱚᱝᱠᱟ ᱠᱟᱛᱮ ᱫᱚ ᱤᱧ ᱫᱩᱧ ᱢᱮᱱᱫᱟ, ᱩᱱᱤ ᱫᱚ ᱪᱮᱫ ᱜᱮ ᱵᱟᱭ ᱵᱟᱲᱟᱭᱟ ᱟᱥᱚᱞ ᱨᱮ᱾ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱠᱟᱱᱟᱭ, ᱢᱟᱱᱮ ᱚᱱᱟᱛᱮ ᱠᱟᱹᱴᱤᱡ ᱦᱚᱲ ᱠᱚ ᱠᱷᱟᱹᱛᱤᱨᱟᱭᱟ᱾ ᱵᱟᱥᱛᱚᱵ ᱨᱮ ᱟᱡ ᱫᱚ ᱫᱷᱚᱨᱚᱢ ᱠᱚᱨᱚᱢ ᱨᱮᱭᱟᱜ ᱫᱚ ᱚᱠᱟ ᱠᱟᱛᱷᱟ ᱜᱮ ᱵᱟᱭ ᱵᱟᱲᱟᱭᱟ᱾ ᱥᱟᱹᱜᱟᱹᱭ ᱞᱟᱹᱭᱛᱮ ᱡᱟᱦᱟᱸ ᱵᱚᱱ ᱠᱩᱞᱤ ᱠᱮᱫᱮᱭᱟ, ᱥᱟᱹᱜᱟᱹᱭ ᱞᱟᱹᱭ ᱛᱮᱦᱚᱸ ᱟᱞᱛᱩ ᱯᱷᱟᱞᱛᱩᱭ ᱞᱟᱹᱭ ᱠᱮᱫᱟ᱾ ᱥᱟᱹᱜᱟᱹᱭ ᱨᱮᱭᱟᱜ ᱠᱟᱛᱷᱟ ᱦᱚᱸ ᱵᱟᱭ ᱵᱟᱲᱟᱭᱟ᱾ ᱜᱩᱨᱩ ᱜᱚᱢᱠᱮ ᱫᱚ ᱛᱤᱥ ᱦᱚᱸ ᱵᱤᱱ ᱟᱵᱮᱱ ᱫᱚ ᱵᱟᱭ ᱢᱮᱱ ᱠᱟᱣᱟᱫᱮᱭᱟ ᱢᱤᱫᱴᱤᱡ ᱦᱚᱲ ᱫᱚ᱾ ᱩᱱᱠᱩ ᱚᱱᱟ ᱠᱚᱠᱚ ᱪᱟᱹᱞᱩᱭᱮᱫᱟ ᱠᱚ᱾ ᱱᱚᱜᱼᱚ ᱱᱚᱝᱠᱟ ᱩᱱᱠᱩᱣᱟᱜ ᱠᱟᱛᱷᱟ᱾ ᱠᱟᱡᱮᱭ ᱡᱟᱦᱟᱸ ᱴᱷᱮᱡ ᱜᱮ ᱮᱥᱮᱫᱚᱜ ᱠᱟᱱᱟᱭ, ᱟᱫᱚᱭ ᱢᱮᱱᱫᱟ, "ᱤᱧ ᱫᱚ ᱚᱸᱰᱮ ᱫᱚ ᱵᱟᱹᱧ ᱜᱟᱞᱢᱟᱨᱟᱣᱟ᱾" ᱤᱧ ᱫᱩᱧ ᱟᱥᱟ ᱞᱮᱱᱟ ᱩᱱᱤ ᱴᱷᱮᱡ ᱠᱷᱚᱱ ᱠᱤᱪᱷᱩ ᱵᱮᱥ ᱠᱤᱪᱷᱩ ᱤᱭᱟᱹᱧ ᱧᱟᱢᱟ, ᱛᱚᱛᱛᱷᱚᱧ ᱧᱟᱢᱟ᱾ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱠᱟᱱᱟᱭ, ᱱᱟᱯᱟᱭ ᱱᱟᱯᱟᱭ ᱠᱟᱛᱷᱟᱭ ᱞᱟᱹᱭ ᱟᱵᱚᱱᱟ᱾ ᱚᱱᱟ ᱵᱟᱝ ᱠᱟᱛᱮ ᱮᱸᱜᱟᱛᱮ ᱫᱟᱹᱲ ᱠᱮᱫᱟ ᱦᱟᱹᱯᱤ ᱦᱟᱹᱯᱤ ᱛᱮ᱾ ᱤᱧ ᱫᱚ ᱟᱫᱚ ᱰᱷᱮᱨ ᱫᱚ ᱵᱟᱹᱧ ᱢᱮᱱᱫᱟ, ᱱᱤᱱᱟᱹ ᱢᱮᱱ ᱠᱟᱛᱮ ᱜᱤᱧ ᱛᱷᱤᱨ ᱮᱫᱟ᱾ ᱟᱪᱪᱷᱟ, ᱫᱚᱦᱲᱟ ᱛᱮ ᱟᱨᱚ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱛᱚ ᱡᱟᱭᱦᱳᱠ, ᱛᱮᱦᱮᱧ ᱟᱵᱚ ᱟᱹᱰᱤ ᱜᱚᱨᱚᱵᱽ ᱵᱚᱱ ᱟᱴᱠᱟᱨᱟ ᱯᱳᱭᱞᱳ ᱨᱮᱜᱮ, ᱡᱮ ᱛᱮᱦᱮᱧ ᱟᱵᱚ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱵᱚᱱ ᱧᱟᱢ ᱞᱮᱫᱮᱭᱟ᱾ ᱟᱵᱚ ᱟᱥ ᱛᱟᱦᱮᱸ ᱠᱟᱱᱟ ᱡᱮ ᱜᱩᱨᱩ ᱜᱚᱢᱠᱮ ᱨᱮᱱ ᱜᱚᱲᱚᱢ ᱛᱮᱫ ᱠᱚᱲᱟ ᱴᱷᱮᱱ ᱠᱷᱚᱱᱟᱜ ᱟᱹᱰᱤ ᱫᱟᱢᱟᱱ, ᱟᱹᱰᱤ ᱦᱟᱢᱟᱞ ᱠᱟᱛᱷᱟ ᱵᱚᱱ ᱧᱟᱢᱟ᱾ ᱠᱤᱱᱛᱩ ᱡᱚᱠᱷᱚᱱ ᱜᱟᱞᱢᱟᱨᱟᱣ ᱨᱮ ᱥᱮᱞᱮᱫ ᱮᱱᱟ, ᱥᱮ ᱜᱟᱞᱢᱟᱨᱟᱣ ᱟᱵᱚᱣᱟᱜ ᱯᱟᱨᱚᱥᱯᱚᱨᱤᱠ ᱢᱤᱫᱴᱟᱝ ᱟᱞᱳᱪᱚᱱᱟ ᱪᱟᱞᱟᱜ ᱠᱟᱱᱟ, ᱵᱮᱠᱛᱤᱜᱚᱛᱚ ᱵᱷᱟᱵᱛᱮ ᱤᱧᱟᱹᱜ ᱢᱤᱫᱴᱟᱝ ᱥᱚᱱᱫᱮᱦᱚ ᱦᱩᱭᱱᱟ᱾ ᱚᱱᱟ ᱥᱚᱱᱫᱮᱦᱚ ᱫᱚ ᱱᱤᱭᱟᱹ ᱠᱟᱱᱟ ᱡᱮ ᱜᱩᱨᱩ ᱜᱚᱢᱠᱮ ᱨᱮᱱ ᱜᱚᱲᱚᱢ ᱛᱮᱫ ᱡᱮᱢᱚᱱ ᱦᱩᱭ ᱫᱚᱨᱠᱟᱨ ᱠᱟᱱᱟ, ᱴᱷᱤᱠ ᱚᱱᱠᱟ ᱞᱮᱠᱟ ᱫᱚ ᱡᱮᱱᱚ ᱵᱟᱭ ᱦᱩᱭ ᱠᱟᱱᱟ, ᱚᱠᱟᱨᱮ ᱡᱮᱱᱚ ᱛᱨᱩᱴᱤ ᱢᱮᱱᱟᱜᱼᱟ, ᱜᱷᱟᱴᱛᱤ ᱢᱮᱱᱟᱜᱼᱟ, ᱵᱟᱝᱠᱷᱟᱱ ᱟᱵᱚ ᱥᱟᱝ ᱦᱚᱭᱛᱳ ᱜᱟᱞᱢᱟᱨᱟᱣ ᱨᱮ ᱵᱚᱲᱦᱮ ᱠᱚᱜᱼᱟ᱾ ᱯᱳᱭᱞᱳ ᱠᱟᱛᱷᱟ, ᱟᱵᱚ ᱫᱚ ᱥᱩᱫᱷᱩ ᱟᱭᱟᱜ ᱠᱟᱛᱷᱟ ᱵᱚᱱ ᱟᱸᱡᱚᱢ ᱞᱮᱠᱷᱟᱱ ᱦᱚᱭᱛᱳ ᱟᱵᱚ ᱥᱚᱸᱜᱮ ᱟᱞᱳᱪᱚᱱᱟ ᱨᱮ ᱛᱟᱦᱮᱸ ᱠᱚᱜᱼᱟᱭ, ᱠᱤᱱᱛᱩ ᱟᱵᱚ ᱡᱚᱠᱷᱚᱱ ᱵᱚᱱ ᱠᱩᱠᱞᱤ ᱤᱫᱤᱭᱮ ᱠᱟᱱᱟ, ᱠᱩᱠᱞᱤ ᱨᱮᱱᱟᱜ ᱡᱚᱛᱷᱟᱡᱚᱛᱷᱚ ᱛᱮᱞᱟ ᱟᱡ ᱮ ᱵᱩᱡᱽ ᱫᱟᱲᱮᱭᱟᱜ ᱠᱟᱱᱟ, ᱠᱩᱠᱞᱤ ᱨᱮᱱᱟᱜ ᱡᱚᱛᱷᱟᱡᱚᱛᱷᱚ ᱛᱮᱞᱟ ᱤᱧ ᱴᱷᱮᱱ ᱦᱚᱭᱛᱳ ᱵᱟᱹᱱᱩᱜᱼᱟ, ᱚᱱᱟᱛᱮ ᱩᱱᱜᱮ ᱢᱮᱱᱫᱟᱭ, "ᱤᱧ ᱫᱚ ᱵᱟᱹᱧ ᱵᱤᱛᱚᱨᱠᱚᱜᱼᱟ᱾" ᱟᱨᱮ ᱵᱟᱵᱟ, ᱟᱵᱚ ᱛᱚ ᱵᱟᱝ ᱵᱚᱱ ᱵᱤᱛᱚᱨᱠᱚᱜ ᱠᱟᱱᱟ, ᱟᱵᱚ ᱛᱚ ᱢᱤᱫᱴᱟᱝ ᱟᱞᱳᱪᱚᱱᱟ ᱨᱮᱱᱟᱜ ᱵᱚᱱ ᱠᱩᱨᱩᱢᱩᱴᱩ ᱞᱟᱜᱼᱟ᱾ ᱛᱚᱨᱠᱚ ᱵᱤᱛᱚᱨᱠᱚ ᱠᱟᱛᱮ ᱛᱚ ᱠᱳᱱᱳ ᱞᱟᱵᱷ ᱵᱟᱹᱱᱩᱜᱼᱟ᱾ ᱟᱫᱚ ᱵᱟᱝ, ᱡᱚᱛᱚ ᱫᱩᱨ ᱤᱧᱟᱹᱜ ᱢᱚᱱᱮ ᱦᱩᱭᱩᱜ ᱠᱟᱱᱟ, ᱩᱱᱤ ᱟᱵᱚ ᱥᱚᱸᱜᱮ ᱜᱟᱞᱢᱟᱨᱟᱣ ᱨᱮ ᱵᱟᱝ ᱵᱚᱲᱦᱮ ᱨᱮᱱᱟᱜ ᱢᱤᱫᱴᱟᱝ ᱜᱮ ᱠᱟᱨᱚᱱ ᱠᱟᱱᱟ, ᱟᱵᱚ ᱞᱟᱦᱟ, ᱟᱵᱚ ᱱᱤᱭᱟᱹ ᱞᱟᱦᱟ ᱡᱟᱦᱟᱸ ᱵᱷᱤᱰᱤᱭᱳ ᱠᱚᱭ ᱮᱢ ᱞᱟᱜᱼᱟ, ᱚᱱᱟ ᱵᱷᱤᱰᱤᱭᱳ ᱨᱮ ᱠᱤᱱᱛᱩ ᱵᱮᱝᱜᱚᱞ ᱨᱮᱱ ᱦᱚᱲᱮ ᱨᱚᱲ ᱯᱟᱨᱚᱢ ᱟᱠᱟᱫ ᱵᱚᱱᱟ᱾ ᱦᱚᱭᱛᱳ ᱟᱡ ᱫᱚ ᱱᱚᱣᱟ ᱠᱟᱛᱷᱟᱭ ᱦᱤᱲᱤᱧ ᱠᱟᱫᱟ ᱡᱮ ᱚᱞᱪᱤᱠᱤ ᱦᱟᱨᱟᱵᱩᱨᱩ ᱨᱮ ᱵᱮᱝᱜᱚᱞ ᱨᱮᱱ ᱦᱚᱲᱟᱜ ᱚᱵᱚᱫᱟᱱ, ᱦᱚᱲᱟᱜ ᱵᱷᱩᱢᱤᱠᱟ ᱛᱤᱱᱟᱹᱜ ᱢᱟᱨᱟᱝᱟ᱾ ᱟᱠᱚ ᱩᱲᱤᱥᱥᱟ ᱨᱮ ᱛᱤᱱᱟᱹᱜ ᱵᱷᱩᱢᱤᱠᱟ ᱵᱟᱹᱱᱩᱜ ᱛᱟᱠᱚᱣᱟ, ᱡᱷᱟᱲᱠᱷᱚᱸᱰ ᱨᱮ ᱛᱤᱱᱟᱹᱜ ᱵᱷᱩᱢᱤᱠᱟ ᱵᱟᱹᱱᱩᱜ ᱛᱟᱠᱚᱣᱟ, ᱵᱤᱦᱟᱨ ᱨᱮ ᱛᱤᱱᱟᱹᱜ ᱵᱷᱩᱢᱤᱠᱟ ᱵᱟᱹᱱᱩᱜ ᱛᱟᱠᱚᱣᱟ, ᱜᱚᱨᱚᱵ ᱠᱟᱛᱮ ᱢᱮᱱ ᱜᱟᱱᱚᱜᱼᱟ, ᱯᱚᱥᱪᱤᱢ ᱵᱟᱝᱞᱟ ᱨᱮᱱ ᱦᱚᱲᱟᱜ ᱚᱞᱪᱤᱠᱤ ᱦᱟᱨᱟᱵᱩᱨᱩ ᱨᱮ ᱟᱹᱰᱤ ᱜᱚᱱᱚᱝᱟᱱ ᱚᱵᱚᱫᱟᱱ ᱢᱮᱱᱟᱜ ᱛᱟᱠᱚᱣᱟ᱾ ᱟᱹᱰᱤ ᱜᱚᱱᱚᱝᱟᱱ ᱚᱵᱚᱫᱟᱱ ᱢᱮᱱᱟᱜ ᱛᱟᱠᱚᱣᱟ᱾ ᱟᱵᱚ ᱡᱚᱠᱷᱚᱱ ᱜᱮᱵᱚᱱ ᱢᱮᱱᱫᱟ ᱡᱮ, "ᱜᱚᱢᱠᱮ, ᱱᱤᱭᱟᱹ ᱵᱟᱲᱟᱭ ᱥᱟᱱᱟᱭᱮᱫ ᱞᱮᱭᱟ, ᱱᱚᱣᱟᱴᱟᱜ ᱵᱟᱲᱟᱭ ᱥᱟᱱᱟᱭᱮᱫ ᱞᱮᱭᱟ, ᱱᱚᱣᱟᱴᱟᱜ ᱛᱚᱛᱛᱷᱚ ᱵᱟᱲᱟᱭ ᱥᱟᱱᱟᱭᱮᱫ ᱞᱮᱭᱟ", ᱩᱱᱜᱮ ᱪᱮᱫ ᱮ ᱮᱱᱥᱟᱨ ᱠᱟᱜ ᱵᱚᱱᱟ? "ᱦᱳᱣᱟᱴᱥᱮᱯ ᱛᱤᱧ ᱵᱷᱮᱡᱟ ᱟᱯᱮᱭᱟ᱾" ᱟᱨᱮ ᱵᱟᱵᱟ, ᱦᱳᱣᱟᱴᱥᱮᱯ ᱛᱮ ᱵᱷᱮᱡᱟ ᱫᱚ ᱵᱟᱝ ᱦᱩᱭᱩᱜᱼᱟ᱾ ᱜᱩᱨᱩ ᱜᱚᱢᱠᱮᱭᱟᱜ ᱡᱟᱦᱟᱸ ᱥᱨᱤᱥᱴᱤ ᱠᱟᱱᱟ, ᱜᱩᱨᱩ ᱜᱚᱢᱠᱮᱭᱟᱜ ᱡᱚᱛᱚ ᱥᱨᱤᱥᱴᱤ ᱜᱮ ᱠᱚᱢ ᱵᱮᱥᱤ ᱟᱞᱮ ᱴᱷᱮᱡ ᱢᱮᱱᱟᱜᱼᱟ᱾ ᱯᱨᱚᱛᱛᱮᱠᱴᱤ ᱥᱨᱤᱥᱴᱤ ᱜᱮ ᱟᱞᱮ ᱴᱷᱮᱡ ᱢᱮᱱᱟᱜᱼᱟ᱾ ᱱᱚᱜᱼᱚᱭ ᱞᱟᱠᱪᱟᱨ ᱥᱮᱨᱮᱧ ᱯᱩᱛᱷᱤ ᱨᱮ ᱱᱤᱛᱚᱜ ᱠᱚ ᱞᱟᱹᱭ ᱫᱟᱠᱚ, ᱞᱟᱠᱪᱟᱨ ᱥᱮᱨᱮᱧ ᱯᱩᱛᱷᱤ ᱨᱮᱠᱚ ᱞᱟᱹᱭ ᱫᱟ ᱵᱟᱝᱢᱟ ᱥᱟᱨᱱᱟ ᱠᱟᱛᱷᱟ ᱢᱮᱱᱟᱜᱼᱟ᱾ ᱤᱧ ᱴᱷᱮᱡ ᱦᱚᱸ ᱞᱟᱠᱪᱟᱨ ᱥᱮᱨᱮᱧ ᱨᱮᱱᱟᱜ ᱠᱚᱯᱤ ᱢᱮᱱᱟᱜᱼᱟ᱾ ᱚᱸᱰᱮ ᱫᱚ ᱠᱤᱱᱛᱩ ᱦᱟᱸᱜ ᱚᱠᱟ ᱨᱮᱦᱚᱸ ᱥᱟᱨᱱᱟ ᱠᱟᱛᱷᱟ ᱵᱟᱹᱧ ᱧᱟᱢ ᱠᱟᱫᱟ᱾ ᱦᱤᱛᱟᱹᱞ ᱨᱮ ᱡᱟᱦᱟᱸ ᱠᱚ ᱞᱟᱹᱭ ᱫᱟᱠᱚ ᱥᱟᱨᱱᱟ ᱨᱮᱱᱟᱜ ᱠᱟᱛᱷᱟ, ᱯᱟᱹᱦᱤᱞ ᱡᱟᱦᱟᱸ ᱯᱷᱟᱥᱴ ᱮᱰᱤᱥᱚᱱ, ᱚᱸᱰᱮ ᱫᱚ ᱥᱟᱨᱱᱟ ᱫᱷᱚᱨᱚᱢ ᱦᱤᱛᱞᱟᱹᱭ, ᱱᱮᱛᱟᱨ ᱡᱟᱦᱟᱸ ᱵᱚᱱ ᱧᱮᱞ ᱮᱫᱟ ᱪᱮᱛᱟᱱ ᱨᱮᱜᱮ ᱠᱚ ᱚᱞᱟᱜ ᱠᱟᱱᱟ, ᱚᱱᱟ ᱚᱞ ᱦᱚᱸ ᱯᱟᱹᱦᱤᱞ ᱫᱚ ᱵᱟᱝ ᱛᱟᱦᱮᱸ ᱠᱟᱱᱟ, ᱱᱮᱛᱟᱨ ᱠᱚ ᱚᱞᱟᱜ ᱠᱟᱱᱟ᱾ ᱟᱫᱚ ᱟᱵᱚᱨᱮᱱ ᱚᱱᱮ ᱯᱩᱨᱵᱚᱵᱚᱨᱛᱤ ᱵᱚᱠᱛᱟ, ᱟᱵᱚᱨᱮᱱᱮ ᱞᱟᱹᱭ ᱠᱮᱫ ᱫᱚ ᱡᱮ ᱜᱩᱨᱩ ᱜᱚᱢᱠᱮ ᱠᱷᱚᱡ ᱦᱚᱸ ᱢᱟᱨᱟᱝ ᱢᱟᱨᱟᱝ ᱯᱚᱱᱰᱤᱛ ᱜᱩᱨᱩ ᱜᱚᱢᱠᱮ ᱠᱚ ᱩᱰᱩᱠ ᱠᱟᱱᱟ, ᱡᱟᱦᱟᱸ ᱫᱚ ᱚᱱᱟ ᱚᱞ ᱠᱚᱠᱚ ᱥᱚᱝᱡᱳᱡᱚᱱ ᱫᱟᱠᱚ, ᱚᱱᱟ ᱚᱞ ᱠᱚᱠᱚ ᱥᱚᱝᱡᱳᱡᱚᱱ ᱫᱟ, ᱚᱱᱟ ᱠᱚ ᱚᱞ ᱠᱚᱠᱚ ᱵᱤᱭᱳᱡᱚᱱ ᱫᱟᱠᱚ ᱠᱟᱱᱟᱭ᱾ ᱟᱨᱚ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱟᱹᱞᱤᱧ ᱟᱹᱵᱤᱱ ᱠᱟᱛᱷᱟ᱾ ᱟᱹᱞᱤᱧ ᱟᱹᱵᱤᱱ ᱠᱟᱛᱷᱟ ᱮᱢᱚᱱᱮ ᱞᱟᱹᱭ ᱠᱮᱫᱟ, ᱱᱚᱣᱟ ᱫᱚ ᱢᱟᱱᱮ ᱠᱟᱹᱴᱤᱡ ᱞᱟᱸᱫᱟ ᱦᱚᱸ ᱵᱩᱡᱷᱟᱹᱣ ᱠᱤᱫᱤᱧᱟ ᱢᱚᱱᱮ ᱢᱚᱱᱮᱛᱮ, ᱟᱨ ᱠᱟᱹᱴᱤᱡ ᱵᱷᱟᱹᱵᱤᱛ ᱦᱚᱸ ᱵᱩᱡᱷᱟᱹᱣ ᱠᱤᱫᱤᱧᱟ ᱢᱚᱱᱮ ᱢᱚᱱᱮᱛᱮ᱾ ᱟᱹᱞᱤᱧ ᱟᱹᱵᱤᱱ ᱫᱚ ᱟᱵᱚᱣᱟᱜ ᱥᱟᱱᱛᱟᱲ ᱥᱟᱶᱛᱟ ᱨᱮ ᱥᱮᱨᱣᱟ ᱨᱮ ᱛᱚᱞ ᱠᱚᱨᱟ ᱜᱮ ᱢᱮᱱᱟᱜᱼᱟ᱾ ᱟᱫᱚ ᱤᱧ ᱚᱸᱰᱮᱧ ᱯᱨᱚᱥᱱᱚᱭᱟ ᱢᱮᱱᱛᱮ, ᱟᱫᱚ ᱟᱵᱚᱨᱮᱱ ᱜᱚᱢᱠᱮ ᱵᱟᱹᱵᱩᱭ ᱨᱚᱲᱮᱫ ᱛᱟᱦᱮᱸᱫ ᱛᱮ ᱤᱧ ᱫᱚ ᱚᱸᱰᱮ ᱪᱮᱫ ᱦᱚᱸ ᱵᱟᱹᱧ ᱢᱮᱱ ᱠᱟᱫᱟ, ᱵᱟᱠᱷᱟᱱ ᱚᱸᱰᱮ ᱢᱮᱛᱟᱭ ᱠᱤᱭᱟᱹᱧ, "ᱛᱟᱦᱚᱞᱮ ᱵᱟᱞᱟ ᱥᱟᱠᱟ ᱚᱠᱟ ᱞᱮᱠᱟ ᱯᱮ ᱨᱚᱲ ᱡᱚᱱᱚᱜᱼᱟ? ᱥᱮ ᱱᱚᱝᱠᱟ ᱚᱠᱟ ᱞᱮᱠᱟ ᱯᱮ ᱨᱚᱲ ᱡᱚᱱᱚᱜᱼᱟ?" ᱟᱵᱚ ᱡᱮ ᱟᱹᱞᱤᱧ ᱟᱹᱵᱤᱱ ᱠᱟᱛᱷᱟ ᱵᱚᱱ ᱨᱚᱲᱟ, ᱚᱱᱟ ᱫᱚ ᱢᱤᱫᱴᱟᱝ ᱱᱤᱨᱫᱤᱥᱴᱚ ᱡᱟᱭᱜᱟ ᱨᱮᱵᱚᱱ ᱵᱮᱵᱚᱦᱟᱨᱟ᱾ ᱟᱵᱚᱨᱮᱱ ᱡᱟᱶᱟᱭ ᱜᱚᱢᱠᱮ, ᱟᱵᱚᱨᱮᱱ, ᱥᱮ ᱱᱚᱜᱼᱚ ᱱᱚᱝᱠᱟᱱ ᱠᱚ ᱥᱟᱹᱜᱟᱹᱭ ᱢᱤᱫᱴᱟᱝ ᱱᱤᱨᱫᱤᱥᱴᱚ ᱛᱚᱞ ᱠᱚᱨᱟ ᱢᱮᱱᱟᱜ ᱛᱟᱵᱚᱱᱟ, ᱡᱮ ᱱᱩᱠᱩ ᱱᱩᱠᱩ ᱦᱚᱲ ᱥᱚᱸᱜᱮ ᱫᱚ ᱱᱚᱝᱠᱟ ᱟᱹᱞᱤᱧ ᱟᱵᱮᱱ ᱱᱟᱛᱮᱫ ᱵᱚᱱ ᱨᱚᱲᱟ, ᱥᱮ ᱟᱞᱮ ᱟᱯᱮ ᱟᱛᱮᱫ ᱯᱮ ᱨᱚᱲᱟ᱾ ᱟᱫᱚ ᱱᱩᱠᱩ ᱫᱚ ᱵᱟᱝ, ᱡᱚᱛᱚ ᱦᱚᱲ ᱠᱷᱮᱛᱨᱚ ᱨᱮ, ᱮᱢᱚᱱ ᱠᱤ ᱟᱭᱳ ᱵᱟᱵᱟ ᱠᱷᱮᱛᱨᱚ ᱨᱮᱦᱚᱸ ᱱᱚᱣᱟ ᱠᱟᱛᱷᱟᱭ ᱢᱮᱱ ᱠᱮᱫᱟ ᱡᱮ ᱟᱭᱳ ᱵᱟᱵᱟ ᱠᱷᱮᱛᱨᱚ ᱨᱮᱦᱚᱸ ᱵᱮᱵᱚᱦᱟᱨ ᱜᱟᱱᱚᱜᱼᱟ᱾ ᱛᱚ ᱱᱚᱣᱟ ᱜᱮ ᱢᱤᱫᱴᱟᱝ ᱤᱭᱟᱹ ᱨᱮᱱᱟᱜ ᱵᱮᱯᱟᱨ ᱫᱚ᱾ ᱛᱟᱦᱞᱮ ᱟᱵᱚ ᱫᱚ ᱥᱟᱹᱜᱟᱹᱭ ᱥᱚᱢᱯᱚᱨᱠᱚ ᱛᱟᱞᱟ ᱛᱮᱜᱮ ᱵᱚᱱ ᱵᱩᱡᱽ ᱫᱟᱲᱮᱭᱟᱜᱼᱟ ᱟᱹᱞᱤᱧ ᱟᱹᱵᱤᱱ ᱠᱟᱛᱷᱟ ᱚᱠᱟᱨᱮ ᱯᱨᱚᱡᱳᱡᱽᱡᱚᱜᱼᱟ᱾ ᱟᱫᱚ ᱱᱩᱠᱩ ᱫᱚ ᱦᱟᱱᱟ ᱜᱨᱟᱢᱟᱴᱤᱠᱮᱞ ᱥᱮᱫ ᱫᱚ ᱵᱟᱠᱚ ᱪᱟᱞᱟᱜ ᱠᱟᱱᱟ, ᱮᱠ ᱵᱚᱪᱚᱱ ᱫᱤ ᱵᱚᱪᱚᱱ ᱢᱮᱱᱫᱟ, ᱚᱱᱟ ᱠᱚᱫᱚ ᱵᱟᱭ ᱜᱟᱱᱚᱜᱼᱟ, ᱚᱱᱟ ᱠᱚᱫᱚ ᱵᱟᱫ ᱠᱟᱜ ᱢᱮ᱾ ᱟᱨ ᱟᱵᱚ ᱡᱟᱦᱟᱸ ᱡᱚᱠᱷᱚᱱ ᱜᱮ ᱡᱩᱠᱛᱤ ᱵᱚᱱ ᱠᱷᱟᱲᱟᱭᱮᱫᱟ, ᱩᱱᱜᱮ ᱚᱱᱟ ᱠᱚᱫᱚ ᱮᱵᱷᱚᱭᱮᱰ ᱨᱮᱱᱟᱜ ᱪᱮᱥᱴᱟᱭᱮᱫᱟᱭ᱾ ᱟᱫᱚ ᱡᱟᱭᱦᱳᱠ, ᱟᱫᱚ ᱤᱧ ᱫᱚ ᱥᱟᱸᱜᱮ ᱠᱟᱛᱷᱟ ᱵᱟᱹᱧ ᱞᱟᱹᱭ ᱛᱟᱵᱚᱱᱟ, ᱟᱹᱰᱤ ᱜᱟᱱ ᱠᱟᱛᱷᱟ ᱱᱚᱣᱟ ᱨᱮᱵᱚᱱ ᱞᱟᱹᱭ